ᱫᱮᱞᱟ ᱥᱮ ᱮᱱᱮᱡ ᱢᱮ, ᱫᱮᱞᱟ᱾ ᱥᱚᱦᱨᱟᱭ ᱛᱮᱦᱮᱧ ᱵᱚᱱ ᱪᱮᱫᱚᱜᱼᱟ᱾ ᱛᱮᱦᱮᱧ ᱫᱚ ᱥᱚᱦᱨᱟᱭ᱾ ᱪᱮᱫ? ᱥᱚᱦᱨᱟᱭ᱾ ᱥᱚᱦᱨᱟᱭ ᱠᱟᱱᱟ᱾ ᱛᱮᱦᱮᱧ ᱜᱚᱴ ᱵᱚᱱ ᱵᱚᱸᱜᱟ ᱠᱮᱜᱼᱟ ᱡᱟᱦᱮᱨ ᱜᱟᱲ ᱨᱮ᱾ ᱡᱟᱦᱮᱨ ᱜᱟᱲ ᱨᱮ ᱜᱚᱴ ᱵᱚᱱ ᱵᱚᱸᱜᱟ ᱠᱮᱜᱼᱟ᱾ ᱜᱚᱴ ᱵᱚᱸᱜᱟ ᱠᱟᱛᱮ ᱜᱟᱹᱭ ᱠᱚ ᱜᱚᱴ ᱵᱚᱱ ᱞᱮᱵᱮᱫ ᱦᱚᱪᱚ ᱠᱮᱫ ᱠᱚᱣᱟ᱾ ᱦᱮᱸ ᱪᱮ? ᱛᱮᱦᱮᱧ ᱫᱚ ᱦᱟᱯᱲᱟᱢ ᱠᱚ ᱚᱱᱟ ᱠᱚ ᱫᱚᱦᱚ ᱟᱠᱟᱫ ᱛᱟᱦᱮᱸᱫ, ᱩᱱᱤ ᱫᱤᱱᱩᱨ ᱜᱟᱹᱭ ᱟᱡᱟᱜ ᱨᱟᱹᱥᱟᱜ ᱨᱤᱥᱤᱭᱟᱜ ᱠᱚ ᱧᱮᱞᱟ᱾ ᱦᱮᱸ ᱪᱮ? ᱩᱱᱤ ᱫᱤᱱᱩᱨ ᱜᱟᱹᱭᱟᱜ ᱱᱮᱥᱟᱜ ᱨᱟᱹᱥᱟᱜ ᱨᱤᱥᱤᱭᱟᱜ ᱛᱮ ᱛᱤᱱᱟᱹᱜ ᱚᱠᱟ ᱞᱮᱠᱟ, ᱪᱮᱫ ᱞᱮᱠᱟ ᱜᱚᱲᱟᱭ ᱯᱮᱨᱮᱡᱟ, ᱪᱮᱫ ᱞᱮᱠᱟ ᱨᱟᱹᱥᱟᱜ ᱨᱤᱥᱤᱭᱟᱜ ᱮ ᱟᱹᱜᱩᱭᱟ᱾ ᱦᱮᱸ ᱪᱮ? ᱚᱠᱚᱭ ᱫᱤᱱᱩᱨ ᱜᱟᱹᱭ ᱜᱚᱲᱟᱭ ᱯᱮᱨᱮᱡᱟ, ᱚᱠᱚᱭ ᱫᱤᱱᱩᱨ ᱜᱟᱹᱭ ᱟᱵᱚ ᱢᱟᱱᱮ ᱨᱟᱹᱥᱮ ᱟᱹᱜᱩ ᱟᱵᱚᱱᱟ, ᱩᱱᱤ ᱫᱤᱱᱩᱨ ᱜᱟᱹᱭ ᱵᱚᱱ ᱥᱮᱵᱟ ᱠᱮᱫᱮᱭᱟ ᱵᱚᱱ ᱡᱟᱦᱮᱨ ᱜᱟᱲ ᱨᱮᱫᱚ᱾ ᱚᱱᱟ ᱠᱷᱟᱹᱛᱤᱨ ᱩᱱᱤ ᱫᱤᱱᱩᱨ ᱜᱟᱹᱭ ᱫᱚ ᱵᱤᱞᱤ ᱵᱚᱱ ᱞᱮᱵᱮᱫ ᱦᱚᱪᱚ ᱠᱮᱫᱮᱭᱟ᱾ ᱫᱤᱱᱩᱨ ᱜᱟᱹᱭ, ᱫᱤᱱᱩᱨ ᱜᱟᱹᱭ ᱨᱮᱭᱟᱜ ᱢᱟᱱᱮ ᱢᱮᱱᱮᱛ ᱫᱚ ᱦᱩᱭᱩᱜ ᱠᱟᱱᱟ ᱡᱟᱦᱟᱸᱭ ᱫᱷᱤᱬᱩ ᱠᱚᱣᱟ, ᱫᱷᱤᱬᱩ ᱢᱟᱱᱮ ᱡᱟᱦᱟᱸᱭ ᱡᱟᱱᱟᱢ ᱠᱚᱣᱟ, ᱡᱟᱦᱟᱸᱭ ᱠᱟᱴᱟᱣ ᱠᱚᱣᱟ᱾ ᱦᱮᱸ ᱪᱮ? ᱫᱷᱤᱬᱩ ᱢᱟᱱᱮ ᱫᱚ ᱚᱱᱟ ᱠᱟᱱᱟ᱾ ᱮᱱᱠᱷᱟᱱ ᱫᱤᱱᱩᱨ ᱜᱟᱹᱭ ᱡᱟᱦᱟᱸᱭ ᱫᱷᱤᱬᱩ ᱠᱮᱫ ᱠᱚᱣᱟ, ᱫᱷᱤᱬᱩ ᱠᱚᱣᱟᱭ, ᱩᱱᱤ ᱜᱟᱹᱭ ᱜᱚᱴ ᱵᱚ ᱞᱮᱵᱮᱫ ᱦᱚᱪᱚ ᱠᱮᱫᱮᱭᱟ᱾ ᱢᱟᱱᱮ ᱡᱟᱦᱟᱸᱭ ᱰᱷᱮᱨᱮ ᱵᱟᱹᱰ ᱠᱚᱣᱟ, ᱡᱟᱦᱟᱸᱭ ᱜᱚᱲᱟᱭ ᱯᱮᱨᱮᱡᱟ, ᱡᱟᱦᱟᱸᱭᱟᱜ ᱨᱟᱹᱥᱟᱜ ᱨᱤᱥᱤ ᱟᱹᱜᱩᱭᱟᱭ᱾ ᱦᱮᱸ ᱪᱮ? ᱛᱮᱦᱮᱧ ᱫᱚ ᱡᱟᱦᱟᱸᱭ ᱫᱤᱱᱩᱨ ᱜᱟᱹᱭ ᱡᱟᱦᱮᱨ ᱮᱨᱟ ᱛᱷᱩᱢᱮ ᱮᱢᱟᱭᱟ, ᱨᱟᱹᱥᱟᱜ ᱨᱤᱥᱤᱭᱟᱜ ᱮ ᱪᱟᱞᱟᱭᱟ, ᱩᱱᱤ ᱫᱤᱱᱩᱨ ᱜᱟᱹᱭ ᱜᱮ ᱵᱤᱞᱤ ᱫᱚᱭ ᱞᱮᱵᱮᱫᱟ᱾ ᱮᱴᱟᱜ ᱜᱟᱹᱭ ᱫᱚ ᱵᱟᱠᱚ ᱞᱮᱵᱮᱫᱟ᱾ ᱡᱟᱦᱟᱸ ᱞᱮᱠᱟ ᱜᱮ ᱪᱮᱥᱴᱟᱭ ᱢᱮ, ᱵᱟᱠᱚ ᱞᱮᱵᱮᱫᱟ᱾ ᱩᱱᱤ ᱫᱤᱱᱩᱨ ᱜᱮ ᱞᱮᱵᱮᱫᱟᱭ, ᱡᱟᱦᱟᱸᱭ ᱨᱟᱹᱥᱟᱜ ᱨᱤᱥᱤᱭᱟᱜ ᱡᱟᱦᱮᱨ ᱮᱨᱟ ᱟᱨ ᱵᱟᱝᱠᱷᱟᱱ ᱡᱟᱦᱮᱨ ᱞᱩᱠᱷᱤ ᱩᱱᱤ ᱚᱢ ᱟᱠᱟᱣᱫᱮᱭᱟᱭ, ᱛᱷᱩᱢ ᱟᱠᱟᱣᱫᱮᱭᱟᱭ, ᱚᱢᱚᱝ ᱮ ᱮᱢ ᱟᱠᱟᱣᱫᱮᱭᱟ᱾ ᱦᱮᱸ ᱪᱮ? ᱵᱟᱥ, ᱵᱩᱡᱷᱟᱹᱣ ᱮᱱᱟ ᱵᱤᱱ? ᱩᱱᱤ ᱫᱤᱱᱩᱨ ᱜᱟᱹᱭ᱾ ᱦᱮᱸ ᱪᱮ? ᱵᱟᱥ᱾ ᱮᱱᱠᱷᱟᱱ ᱟᱫᱚ ᱢᱤᱫ ᱚᱠᱛᱚ ᱚᱱᱠᱟ ᱜᱮ ᱛᱟᱦᱮᱸ ᱠᱟᱱᱟ, ᱚᱱᱟ ᱨᱮᱭᱟᱜ ᱫᱚ ᱱᱟᱦᱟᱜ ᱛᱟᱭᱚᱢ ᱛᱤᱧ ᱞᱟᱹᱭ ᱟᱵᱤᱱᱟ᱾ ᱤᱠᱷᱟᱹᱱ ᱱᱤᱛᱚᱜ ᱫᱚ ᱠᱟᱹᱴᱤᱡ ᱚᱱᱮ ᱛᱮᱦᱮᱧ ᱜᱚᱴ ᱵᱚᱸᱜᱟ ᱦᱤᱞᱳᱜ ᱠᱚ ᱥᱮᱨᱮᱧᱟ, ᱚᱱᱟ ᱥᱮᱨᱮᱧ, ᱡᱤᱣᱤ ᱦᱩᱞᱟᱹᱥ ᱥᱮᱨᱮᱧ, ᱚᱸᱰᱮ ᱵᱚᱱ ᱱᱤᱛᱚᱜ ᱵᱚᱱ ᱥᱮᱨᱮᱧ ᱞᱮᱜᱮ, ᱦᱮᱸ ᱪᱮ? ᱛᱟᱦᱟᱸ ᱨᱮ ᱛᱟᱦᱟᱸ ᱨᱮᱠᱚ ᱮᱦᱚᱵᱟ, ᱦᱮᱸ ᱪᱮ? ᱥᱚᱦᱨᱟᱭ ᱥᱮᱨᱮᱧ ᱫᱚ ᱛᱟᱦᱟᱸ ᱨᱮ ᱛᱟᱦᱟᱸ ᱨᱮᱠᱚ ᱮᱦᱚᱵᱟ, ᱦᱮᱸ ᱪᱮ? ᱨᱟᱦᱟ ᱵᱤᱱ ᱞᱟᱹᱭ, ᱦᱳᱭ᱾ ᱱᱩᱭ ᱨᱤᱲ ᱪᱤᱠᱟᱹᱜ ᱠᱟᱱ ᱪᱚ ᱱᱩᱭ᱾ ᱟᱪᱪᱷᱟ, ᱨᱮᱯᱮᱡ ᱧᱚᱜ ᱠᱟᱱᱟ ᱵᱟᱝ? ᱪᱮᱫ ᱦᱚᱸ ᱵᱟᱝ ᱠᱟᱱᱟ᱾ ᱜᱚᱴ ᱦᱟᱺᱰᱤ ᱧᱩ ᱧᱩ ᱛᱮ ᱜᱚᱴ ᱯᱤᱴᱷᱟᱹ ᱡᱚᱢ ᱡᱚᱢ ᱛᱮ ᱜᱟᱹᱭ ᱛᱤᱧ ᱫᱚ ᱛᱚᱦᱮᱞ ᱟᱠᱟᱱ ᱫᱚ᱾ ᱜᱟᱹᱛᱤᱧ ᱛᱤᱧ ᱫᱚ, ᱜᱟᱹᱛᱤᱧ ᱛᱤᱧ ᱫᱚ ᱛᱚᱦᱮᱞ ᱟᱠᱟᱱ ᱫᱚ᱾ ᱜᱚᱴ ᱦᱟᱺᱰᱤ ᱧᱩ ᱩᱱᱤ ᱫᱤᱱᱩᱨ ᱜᱟᱹᱭ, ᱡᱟᱦᱟᱸᱭ ᱫᱤᱱᱩᱨ ᱜᱟᱹᱭ ᱛᱮᱦᱮᱧ ᱜᱚᱴ ᱵᱚᱱ ᱞᱮᱵᱮᱫ ᱦᱚᱪᱚ ᱠᱮᱫᱮᱭᱟ᱾ ᱢᱤᱫ ᱚᱠᱛᱚ ᱟᱵᱚᱨᱮᱱ ᱦᱟᱯᱲᱟᱢ ᱠᱚ, ᱱᱚᱣᱟ ᱫᱤᱥᱚᱢ ᱨᱮᱱ ᱟᱵᱚᱨᱮᱱ ᱢᱟᱹᱱᱢᱤ ᱠᱚ ᱥᱟᱱᱟᱢ ᱠᱚ ᱪᱮᱫ ᱛᱮᱪᱚ ᱠᱚ ᱡᱮᱨᱟᱜ ᱞᱮᱱ, ᱪᱮᱫ ᱛᱮᱪᱚ ᱠᱚ ᱵᱮᱸᱡᱟᱜ ᱞᱮᱱ, ᱪᱮᱫ ᱞᱮᱠᱟ ᱛᱮᱪᱚᱝ ᱪᱮᱫ ᱦᱚᱸ ᱵᱩᱜᱤᱭᱟᱜ ᱵᱟᱹᱲᱤᱡᱟᱜ ᱵᱟᱝ ᱠᱚ ᱴᱷᱤᱠᱟᱹ ᱫᱟᱲᱮᱭᱟᱜ ᱠᱟᱱ ᱛᱟᱦᱮᱸᱫ᱾ ᱫᱷᱚᱨᱚᱢᱮ ᱚᱠᱚᱭ ᱠᱟᱱᱟ, ᱠᱚᱨᱚᱢᱮ ᱚᱠᱚᱭ ᱠᱟᱱᱟ, ᱱᱤᱡᱮᱨᱟᱜ ᱯᱟᱹᱱᱟᱹᱭᱴᱤ ᱪᱮᱫ ᱠᱟᱱᱟ, ᱢᱟᱹᱱᱢᱤᱭᱟᱜ ᱢᱚᱱ ᱢᱚᱦᱚᱛ ᱪᱮᱫ ᱠᱟᱱᱟ, ᱪᱮᱫ ᱦᱚᱸ ᱵᱟᱠᱚ ᱴᱷᱤᱠᱟᱹ ᱡᱚᱝ ᱠᱟᱱ ᱛᱟᱦᱮᱸᱫ᱾ ᱫᱷᱚᱨᱚᱢ ᱪᱮᱛᱟᱱ ᱨᱮ ᱪᱷᱤᱱᱜᱟᱹᱣ, ᱫᱷᱚᱨᱚᱢ ᱪᱮᱛᱟᱱ ᱨᱮ ᱵᱷᱟᱜ ᱵᱷᱟᱝᱠᱩᱨ, ᱫᱷᱚᱨᱚᱢ ᱪᱮᱛᱟᱱ ᱨᱮ ᱢᱟᱱᱮ ᱟᱹᱰᱤᱜᱟᱱ ᱠᱚ ᱜᱩᱱ ᱱᱤᱸᱫᱟᱹ ᱠᱮᱜᱼᱟ ᱟᱨ ᱫᱷᱚᱨᱚᱢ ᱪᱮᱛᱟᱱ ᱨᱮ ᱟᱹᱰᱤᱜᱟᱱ ᱠᱚ ᱞᱚᱠᱥᱟᱱ ᱠᱮᱜᱼᱟ᱾ ᱪᱮᱫ ᱦᱚᱸ ᱵᱟᱝᱠᱚ ᱴᱷᱤᱠᱟᱹ ᱫᱟᱲᱮᱭᱟᱜ ᱛᱟᱦᱮᱸᱫ᱾ ᱜᱟᱹᱭ ᱦᱚᱸ ᱚᱱᱠᱟ ᱜᱮ, ᱫᱤᱱᱩᱨ ᱜᱟᱹᱭ ᱵᱟᱠᱚ ᱴᱷᱤᱠᱟᱹ ᱫᱟᱲᱮᱭᱟᱫᱮᱭᱟ᱾ ᱚᱠᱚᱭ ᱠᱟᱱᱟᱭ ᱫᱤᱱᱩᱨ ᱜᱟᱹᱭ, ᱚᱠᱚᱭ ᱠᱟᱱᱟᱭ ᱥᱤᱨᱟᱹ ᱜᱟᱹᱭ, ᱚᱠᱚᱭ ᱠᱟᱱᱟᱭ ᱠᱟᱹᱨᱤ ᱜᱟᱹᱭ, ᱚᱠᱚᱭ ᱠᱟᱱᱟᱭ ᱠᱩᱭᱞᱤ ᱜᱟᱹᱭ, ᱪᱤᱞᱤ ᱦᱚᱸ ᱵᱟᱠᱚ ᱴᱷᱤᱠᱟᱹᱭᱮᱫ ᱠᱚ ᱛᱟᱦᱮᱸᱫ᱾ ᱛᱟᱭᱚᱢ ᱜᱟᱹᱭ ᱠᱚ ᱟᱹᱰᱤ ᱥᱚᱠᱛᱚ ᱠᱚ ᱦᱟᱨᱠᱮᱛ ᱠᱮᱫ ᱠᱚᱣᱟ᱾ ᱦᱟᱨᱠᱮᱛ ᱠᱮᱫ ᱠᱚ ᱠᱷᱟᱱ ᱠᱚ ᱛᱟᱭᱚᱢ ᱥᱤᱧ ᱵᱤᱨ, ᱢᱟᱱ ᱵᱤᱨ, ᱮᱢᱟᱱ ᱛᱮᱢᱟᱱ ᱵᱩᱨᱩ ᱠᱚ ᱧᱤᱨ ᱪᱟᱞᱟᱣ ᱮᱱᱟ ᱦᱟᱱᱛᱮ ᱱᱟᱛᱮ᱾ ᱟᱫ ᱮᱱᱟ ᱠᱚ, ᱧᱤᱨ ᱮᱱᱟ ᱠᱚ, ᱦᱮᱸ ᱪᱮ? ᱛᱟᱭᱚᱢ ᱜᱩᱯᱤ ᱠᱟᱹᱱᱦᱟᱹᱭ ᱡᱟᱦᱟᱸᱭ ᱢᱟᱹᱡᱷᱤ ᱜᱩᱛᱤ, ᱩᱱᱤ ᱧᱟᱢ ᱵᱟᱲᱟᱭᱮᱫ ᱠᱚᱣᱟᱭ᱾ ᱩᱱ ᱡᱚᱦᱚᱜ ᱫᱚ ᱩᱱᱤ ᱞᱤᱴᱟᱹ ᱜᱚᱸᱥᱟᱭ, ᱡᱟᱦᱟᱸᱭ ᱞᱤᱴᱟᱹ ᱜᱚᱸᱥᱟᱭ ᱢᱟᱹᱱᱢᱤ ᱠᱚᱠᱚ ᱱᱮᱦᱚᱨ ᱠᱮᱫᱮᱭᱟ, "ᱮ ᱞᱤᱴᱟᱹ ᱜᱚᱸᱥᱟᱭ, ᱢᱟ ᱟᱢ ᱟᱞᱮᱨᱤᱱ ᱜᱟᱹᱭ ᱠᱚ, ᱢᱤᱦᱩ ᱠᱚ ᱧᱟᱢ ᱟᱹᱜᱩᱣᱟᱞᱮ ᱢᱮ᱾ ᱚᱠᱟ ᱨᱮᱪᱚ ᱠᱚ ᱟᱹᱛᱤᱧ ᱠᱟᱱᱟ ᱠᱚ, ᱵᱚᱥᱟᱢ ᱠᱟᱱᱟ ᱠᱚ, ᱧᱟᱢ ᱟᱹᱜᱩᱣᱟᱞᱮ ᱢᱮ, ᱚᱠᱟ ᱵᱤᱨ ᱨᱮ, ᱚᱠᱟ ᱵᱩᱨᱩ ᱨᱮ ᱪᱚᱝ᱾ ᱛᱮᱦᱮᱧ ᱟᱞᱮ ᱟᱴᱟᱯ ᱡᱟᱲᱟᱯ ᱡᱟᱞᱴᱟ ᱠᱚᱞᱴᱟ ᱞᱮ ᱵᱩᱡᱷᱟᱹᱣᱮᱫᱼᱟ᱾" ᱜᱟᱹᱭ ᱫᱟᱬᱟ ᱥᱮᱨᱮᱧ ᱨᱮ ᱚᱱᱟᱜᱮ ᱢᱮᱱᱟᱜᱼᱟ, ᱡᱟᱦᱟᱸᱭ ᱜᱟᱹᱭᱮ ᱰᱷᱤᱞᱟᱹᱣᱮᱭᱟ, ᱞᱩᱠᱷᱤ ᱵᱟᱭ ᱥᱟᱦᱟᱣᱮᱭᱟ᱾ ᱛᱚ ᱛᱟᱭᱚᱢ ᱩᱱᱠᱩ ᱦᱟᱯᱲᱟᱢ ᱠᱚ ᱜᱟᱹᱭ ᱠᱚ ᱰᱷᱤᱞᱟᱹᱣ ᱠᱮᱫᱮᱭᱟ, ᱦᱮᱸ ᱪᱮ, ᱦᱟᱨᱠᱮᱛ ᱠᱮᱫᱮᱭᱟ ᱠᱚ, ᱥᱟᱥᱮᱛ ᱠᱮᱫᱮᱭᱟ ᱠᱚ, ᱛᱟᱭᱚᱢ ᱞᱩᱠᱷᱤ ᱵᱟᱭ ᱥᱟᱦᱟᱣ ᱞᱮᱫ ᱠᱚᱣᱟ᱾ ᱞᱩᱠᱷᱤ ᱵᱟᱭ ᱥᱟᱦᱟᱣ ᱞᱮᱫ ᱠᱚᱣᱟ ᱢᱟᱱᱮ ᱨᱮᱸᱜᱮᱡ ᱛᱮᱛᱟᱝ ᱛᱮᱠᱚ ᱴᱷᱤᱠ ᱮᱱᱟ᱾ ᱱᱮᱛᱟᱨ ᱦᱚᱸ ᱴᱷᱤᱠᱟᱹᱭ ᱢᱮᱥᱮ, ᱟᱵᱚ ᱟᱹᱛᱩ ᱨᱮᱦᱚᱸ ᱟᱹᱰᱤ ᱜᱟᱱ ᱦᱚᱲ ᱢᱟᱲᱟᱝ ᱥᱮᱫᱟᱭ ᱜᱚᱴ ᱜᱚᱴ ᱰᱟᱹᱝᱨᱤ ᱠᱚ ᱛᱟᱦᱮᱸ ᱠᱟᱱ ᱛᱟᱦᱮᱸᱫ᱾ ᱜᱚᱴ ᱜᱚᱴ ᱰᱟᱹᱝᱨᱤ ᱠᱚ ᱛᱟᱦᱮᱸ ᱠᱟᱱᱟ᱾ ᱡᱟᱦᱟᱸᱭ ᱠᱚ ᱨᱮᱱ ᱜᱚᱴ ᱰᱟᱹᱝᱨᱤ ᱠᱚ ᱛᱟᱦᱮᱸ ᱠᱟᱱᱟ, ᱩᱱᱠᱩ ᱫᱚ ᱟᱱᱮᱡ ᱫᱷᱟᱱᱮᱡ ᱠᱚ ᱠᱤᱥᱟᱹᱬ ᱞᱮᱱ ᱛᱟᱦᱮᱸᱫ᱾ ᱤᱠᱷᱟᱹᱱ ᱜᱚᱴ ᱰᱟᱹᱝᱨᱤ ᱠᱚ ᱟᱹᱠᱷᱨᱤᱧ ᱪᱟᱵᱟ ᱠᱮᱫ ᱠᱚᱣᱟ᱾ ᱢᱟᱲᱟᱝ ᱡᱟᱦᱟᱸ ᱞᱮᱠᱟ ᱠᱚ ᱠᱤᱥᱟᱹᱬ ᱛᱟᱦᱮᱸᱫ, ᱱᱤᱛᱚᱜ ᱚᱱᱠᱟ ᱵᱟᱠᱚ ᱠᱤᱥᱟᱹᱬᱟ᱾ ᱟᱨ ᱱᱤᱛᱚᱜ ᱢᱟᱲᱟᱝ ᱡᱟᱦᱟᱸᱭ ᱠᱚ ᱨᱮᱸᱜᱮᱡ ᱛᱟᱦᱮᱸᱫ, ᱩᱱᱠᱩ ᱱᱮᱛᱟᱨ ᱜᱚᱴ ᱰᱟᱹᱝᱨᱤ ᱫᱚᱦᱚ ᱠᱟᱛᱮ ᱩᱱᱟᱹᱜ ᱜᱮᱠᱚ ᱠᱤᱥᱟᱹᱬ ᱟᱠᱟᱱᱟ, ᱠᱷᱟᱹᱞᱤ ᱚᱲᱟᱜ ᱫᱩᱣᱟᱹᱨᱮᱢ ᱵᱚᱞᱚ ᱞᱮᱱᱠᱷᱟᱱ ᱦᱟᱢᱟᱞ ᱜᱮ ᱵᱩᱡᱷᱟᱹᱜᱼᱟ᱾ ᱦᱩᱲᱩ ᱪᱟᱣᱞᱮ ᱰᱷᱮᱨᱚᱜᱼᱟ, ᱫᱷᱚᱱ ᱫᱩᱨᱤᱵᱽ ᱰᱷᱮᱨᱚᱜᱼᱟ, ᱨᱟᱹᱥᱟᱜ ᱨᱟᱹᱥᱤᱭᱟᱜ ᱥᱟᱜᱮᱱᱚᱜᱼᱟ᱾ ᱫᱷᱚᱱ ᱫᱩᱨᱤᱵᱽ ᱫᱚ ᱚᱠᱟ ᱞᱮᱠᱟ ᱰᱷᱮᱨᱚᱜᱼᱟ? ᱵᱤᱡᱽᱱᱮᱥ ᱨᱮ ᱦᱩᱭᱮᱱ, ᱪᱟᱹᱠᱨᱤ ᱱᱚᱠᱨᱤ ᱨᱮ ᱦᱩᱭᱮᱱ, ᱟᱢᱟᱜ ᱨᱟᱹᱥ ᱫᱚ ᱱᱟᱯᱟᱭᱚᱜᱼᱟ᱾ ᱚᱱᱟ ᱨᱟᱹᱥ ᱫᱚ ᱚᱠᱚᱭ ᱮᱢᱟᱢᱟ? ᱩᱱᱤ ᱡᱟᱦᱮᱨ ᱞᱩᱠᱷᱤ ᱮᱢᱟᱢᱟᱭ, ᱡᱟᱦᱟᱸᱭᱟᱜ ᱛᱷᱩᱢ ᱛᱮ ᱛᱮᱦᱮᱧ ᱡᱟᱦᱮᱨ ᱜᱟᱲ ᱨᱮ ᱫᱷᱤᱱᱩᱨ ᱜᱟᱹᱭ ᱜᱚᱴ ᱮ ᱞᱮᱵᱮᱫ ᱠᱮᱜᱼᱟ᱾ ᱵᱩᱡᱷᱟᱹᱣ ᱱᱟ ᱯᱮ? ᱛᱚ ᱚᱱᱮ ᱚᱱᱠᱟ ᱜᱮ ᱡᱟᱦᱟᱸ ᱡᱚᱦᱚᱜ ᱩᱱᱤ ᱫᱷᱤᱱᱩᱨ ᱜᱟᱹᱭ ᱧᱤᱨ ᱞᱮᱱᱟ, ᱚᱱᱮ ᱩᱱ ᱡᱚᱦᱚᱜ ᱠᱚ ᱱᱮᱦᱚᱨ ᱠᱮᱫᱮᱭᱟ, ᱦᱮᱸ ᱪᱮ? ᱱᱮᱦᱚᱨ ᱠᱮᱫᱮᱭᱟ ᱠᱚ, ᱱᱮᱦᱚᱨ ᱠᱮᱫᱮ ᱠᱷᱟᱱ ᱠᱚ ᱛᱟᱭᱚᱢ ᱞᱤᱴᱟᱹ ᱜᱚᱸᱥᱟᱭ ᱪᱟᱞᱟᱣ ᱞᱮᱱ ᱛᱟᱦᱮᱸᱫ ᱧᱮᱧᱮᱞ᱾ ᱦᱮᱸ ᱪᱮ? ᱩᱱ ᱡᱚᱦᱚᱜ ᱱᱚᱰᱮ ᱥᱮᱨᱮᱧ ᱢᱮᱱᱟᱜᱼᱟ, ᱩᱱ ᱡᱚᱦᱚᱜ ᱥᱮᱨᱮᱧ ᱟᱹᱵᱤᱱ ᱛᱮᱦᱮᱧ ᱤᱧ ᱞᱟᱹᱭ ᱟᱹᱵᱤᱱ ᱠᱟᱱᱟ᱾ ᱦᱮᱸ ᱪᱮ? ᱨᱟᱦᱟ ᱱᱟᱦᱟᱜ, ᱨᱟᱦᱟ ᱫᱚ ᱱᱚᱝᱠᱟ, ᱚᱠᱟ ᱞᱮᱠᱟ ᱱᱟᱜᱟᱢ ᱵᱟᱧᱪᱟᱣ ᱫᱚᱦᱚ, ᱡᱟ ᱚᱱᱟ ᱱᱟᱜᱟᱢ ᱱᱤᱛᱚᱜ ᱟᱫᱚᱜ ᱠᱟᱱᱟ, ᱚᱱᱟ ᱥᱮᱨᱮᱧ ᱱᱤᱛᱚᱜ ᱟᱫᱚᱜ ᱠᱟᱱᱟ, ᱵᱟᱠᱚ ᱪᱮᱫ ᱡᱚᱝ ᱠᱟᱱᱟ᱾ ᱟᱯᱮ ᱞᱮᱠᱟᱱ ᱠᱚᱲᱟ ᱜᱤᱫᱽᱨᱟᱹ ᱠᱚ ᱚᱞᱚᱜ ᱠᱟᱱᱟ ᱠᱚ, ᱥᱮᱬᱟᱜ ᱠᱟᱱᱟ ᱠᱚ, ᱵᱟᱥ ᱦᱟᱹᱱᱤ ᱱᱟᱹᱭᱟᱜ ᱠᱟᱛᱷᱟ ᱨᱮ ᱪᱟᱞᱟᱣ ᱠᱟᱛᱮ ᱱᱟᱜᱟᱢ ᱠᱚ ᱦᱤᱲᱤᱧᱮᱜᱼᱟ, ᱫᱷᱚᱨᱚᱢ ᱠᱚ ᱦᱤᱲᱤᱧᱮᱜᱼᱟ, ᱥᱟᱶᱛᱟ ᱠᱚ ᱦᱤᱲᱤᱧᱮᱜᱼᱟ, ᱡᱟᱦᱮᱨ ᱜᱟᱲ ᱠᱚ ᱦᱤᱲᱤᱧᱮᱜᱼᱟ, ᱵᱚᱸᱜᱟ ᱵᱩᱨᱩ ᱠᱚ ᱦᱤᱲᱤᱧᱮᱜᱼᱟ, ᱵᱷᱤᱛᱟᱹᱨ ᱵᱚᱸᱜᱟ ᱠᱚ ᱦᱤᱲᱤᱧᱮᱜᱼᱟ, ᱡᱟᱦᱮᱨ ᱵᱚᱸᱜᱟ ᱠᱚ ᱦᱤᱲᱤᱧᱮᱜᱼᱟ, ᱴᱟᱺᱰᱤ ᱵᱚᱸᱜᱟ, ᱜᱚᱲᱟ ᱵᱚᱸᱜᱟ, ᱡᱚᱛᱚᱣᱟᱜ ᱠᱚ ᱦᱤᱲᱤᱧᱮᱜᱼᱟ᱾ ᱛᱟᱭᱚᱢ ᱫᱟᱹᱱᱢᱤ ᱞᱮᱠᱟ ᱠᱚ ᱥᱟᱡᱟᱜ ᱠᱟᱱᱟ, ᱫᱟᱹᱱᱢᱤ ᱞᱮᱠᱟ᱾ ᱛᱮᱦᱮᱧ ᱚᱱᱟ ᱪᱤᱠᱟᱹ ᱟᱹᱵᱤᱱ ᱤᱧ ᱞᱟᱹᱭ ᱟᱹᱵᱤᱱ ᱠᱟᱱᱟ, ᱛᱮᱦᱮᱧ ᱥᱚᱦᱨᱟᱭ ᱫᱚ ᱪᱮᱫ ᱠᱟᱱᱟ? ᱛᱮᱦᱮᱧ ᱚᱱᱟ ᱪᱤᱠᱟᱹ ᱠᱟᱹᱴᱤᱡ ᱛᱮᱦᱮᱧ ᱠᱷᱟᱴᱚ ᱛᱤᱧ ᱞᱟᱹᱭ ᱟᱹᱵᱤᱱ ᱠᱟᱱᱟ᱾ ᱛᱮᱦᱮᱧ ᱫᱚ ᱦᱩᱭᱩᱜ ᱠᱟᱱᱟ ᱜᱚᱴ ᱵᱚᱸᱜᱟ, ᱜᱚᱴ ᱵᱚᱸᱜᱟ ᱨᱮ ᱱᱚᱣᱟ ᱫᱚᱠᱚ ᱥᱮᱨᱮᱧᱟ᱾ ᱟᱫᱚ ᱨᱟᱦᱟ ᱫᱚ ᱱᱚᱝᱠᱟ, ᱟᱨ ᱱᱚᱣᱟ ᱨᱮᱭᱟᱜ ᱚᱱᱟ ᱥᱮᱨᱮᱧ ᱨᱮᱭᱟᱜ ᱢᱟᱱᱮ ᱢᱮᱱᱮᱛ ᱦᱚᱸᱧ ᱞᱟᱹᱭ ᱟᱹᱵᱤᱱᱟ, ᱦᱮᱸ ᱪᱮ? ᱛᱟᱦᱟᱨᱮ ᱛᱟᱱᱟᱱᱟ ᱫᱟᱨᱟᱱᱟ, ᱛᱟᱦᱟᱨᱮ ᱛᱟᱱᱟᱱᱟ ᱡᱮ, ᱛᱟᱦᱟᱨᱮ ᱛᱟᱱᱟᱱᱟ ᱫᱟᱨᱟᱱᱟ ᱡᱮ, ᱛᱟᱦᱟᱨᱮ ᱛᱟᱱᱟᱱᱟ ᱫᱟᱨᱟᱱᱟ ᱡᱮ᱾ ᱚᱱᱠᱟ ᱦᱮᱸ ᱪᱮ? ᱟᱪᱪᱷᱟ, ᱤᱧ ᱱᱟᱜ ᱤᱧ ᱥᱮᱨᱮᱧᱟ ᱵᱟᱨ ᱞᱟᱭᱤᱱ, ᱤᱱᱟᱹ ᱛᱟᱭᱚᱢ ᱟᱹᱵᱤᱱ ᱥᱮᱨᱮᱧ ᱵᱤᱱ, ᱵᱟᱠᱷᱟᱱ ᱤᱧ ᱪᱮᱫ ᱤᱧ ᱥᱮᱨᱮᱧᱟ ᱵᱟᱹᱵᱤᱱ ᱴᱷᱤᱠᱟᱹ ᱡᱚᱝᱟ, ᱦᱮᱸ ᱪᱮ? ᱨᱟᱦᱟ ᱯᱟᱸᱡᱟᱭ ᱵᱤᱱ, ᱪᱮᱥᱴᱟᱭ ᱵᱤᱱ, ᱦᱮᱸ ᱪᱮ? ᱦᱩᱭᱱᱟ? ᱵᱩᱡᱷᱟᱹᱣ ᱮᱱᱟ ᱵᱤᱱ ᱛᱚ? ᱜᱟᱹᱭᱱᱤ, ᱜᱟᱹᱭᱱᱤ, ᱜᱟᱹᱭᱱᱤ ᱩᱨᱤᱱᱤ᱾ ᱜᱟᱹᱭᱱᱤ ᱡᱮᱜᱚ ᱵᱚᱱᱮ ᱦᱟᱨᱟᱭᱞᱚ᱾ ᱢᱟᱥᱮ᱾ ᱜᱟᱹᱭᱱᱤ, ᱜᱟᱹᱭᱱᱤ, ᱜᱟᱹᱭᱱᱤ ᱩᱨᱤᱱᱤ᱾ ᱜᱟᱹᱭᱱᱤ ᱡᱮᱜᱚ ᱵᱚᱱᱮ ᱦᱟᱨᱟᱭᱞᱚ᱾ ᱜᱟᱹᱭᱱᱤ ᱡᱮᱜᱚ ᱵᱚᱱᱮ ᱦᱟᱨᱟᱭᱞᱚ᱾ ᱵᱩᱡᱷᱟᱹᱣ ᱮᱱᱟ ᱱᱤᱛᱚᱜ? ᱦᱮᱸ᱾ ᱜᱟᱹᱭᱱᱤ, ᱜᱟᱹᱭᱱᱤ, ᱜᱟᱹᱭᱱᱤ ᱡᱮᱜᱚ ᱵᱚᱱᱮ ᱦᱟᱨᱟᱭᱞᱚ᱾ ᱦᱮᱸ ᱪᱮ? ᱫᱤᱠᱩ ᱥᱟᱞᱟᱜ ᱥᱮᱵᱮᱫ ᱞᱮᱱᱟ ᱵᱚᱱ, ᱥᱮᱵᱮᱫ ᱠᱟᱛᱮ ᱱᱚᱝᱠᱟ ᱵᱚᱱ ᱥᱮᱨᱮᱧ ᱟᱠᱟᱫᱼᱟ, ᱦᱟᱲᱟᱢ ᱠᱚ, ᱦᱟᱯᱲᱟᱢ ᱠᱚ᱾ ᱦᱮᱸ ᱪᱮ? ᱛᱩᱲᱩᱠ ᱨᱟᱡᱟ ᱠᱚᱠᱚ ᱛᱟᱦᱮᱸ ᱠᱟᱱᱟ᱾ ᱦᱟᱱᱮ ᱢᱳᱜᱚᱞ ᱥᱟᱢᱨᱟᱡᱽᱡᱚ ᱠᱷᱚᱱ ᱮᱦᱚᱵ ᱠᱟᱛᱮ, ᱤᱛᱤᱦᱟᱥ ᱯᱮ ᱯᱟᱲᱦᱟᱜ ᱠᱟᱱᱟ ᱩᱲᱤᱭᱟ ᱛᱮ, ᱢᱳᱜᱚᱞ ᱥᱟᱢᱨᱟᱡᱽᱡᱚ ᱠᱷᱚᱱ ᱮᱦᱚᱵ ᱠᱟᱛᱮ ᱩᱱ ᱡᱚᱦᱚᱜ ᱠᱷᱚᱱ ᱟᱵᱚᱨᱮᱱ ᱠᱚ ᱥᱮᱵᱮᱫ ᱦᱚᱪᱚ ᱟᱠᱟᱱᱟ᱾ ᱡᱩᱫᱤ ᱟᱢᱟᱜ ᱡᱟᱹᱛ ᱨᱮᱭᱟᱜ ᱟᱢᱟᱜ ᱫᱷᱚᱨᱚᱢᱮᱢ ᱥᱮᱵᱟᱭᱟ, ᱮᱱᱠᱷᱟᱱ ᱟᱢ ᱫᱚᱢ ᱦᱮᱞᱮᱡ ᱦᱚᱪᱚᱜᱼᱟ᱾ ᱜᱚᱡ ᱵᱚᱛᱚᱨ ᱛᱮ, ᱫᱟᱞ ᱵᱚᱛᱚᱨ ᱛᱮ, ᱠᱚᱪᱞᱚᱱ ᱵᱚᱛᱚᱨ ᱛᱮ ᱟᱵᱚᱨᱮᱱ ᱠᱚ ᱥᱮᱵᱮᱫ ᱞᱮᱱᱟ, ᱚᱱᱟ ᱠᱷᱟᱹᱛᱤᱨ ᱫᱤᱠᱩ ᱛᱮᱠᱚ ᱥᱮᱨᱮᱧ ᱟᱹᱜᱩ ᱟᱠᱟᱫ᱾ ᱪᱮᱠᱟᱭᱟᱢ? ᱵᱟᱝᱠᱷᱟᱱ ᱥᱟᱱᱛᱟᱲ ᱡᱩᱫᱤ ᱠᱚ ᱥᱮᱨᱮᱧᱟ, ᱟᱵᱚ ᱛᱮᱠᱚ ᱥᱮᱨᱮᱧᱮᱫ ᱠᱷᱟᱱ, ᱢᱳᱜᱚᱞ ᱥᱟᱢᱨᱟᱡᱽᱡᱚᱭ ᱢᱮᱱᱮᱫ ᱛᱟᱦᱮᱸᱫ, ᱢᱳᱜᱚᱞ ᱨᱟᱡᱟᱭ ᱢᱮᱱᱮᱫ ᱛᱟᱦᱮᱸᱫ, "ᱪᱮᱫ ᱠᱚᱪᱚ ᱯᱮ ᱜᱟᱞᱢᱟᱨᱟᱣ ᱠᱟᱱᱟ, ᱪᱮᱫ ᱠᱚᱪᱚ ᱯᱮ ᱢᱤᱴᱤᱝ ᱮᱜᱼᱟ ᱤᱧᱟᱹᱜ ᱮᱜᱮᱱᱥᱴ ᱛᱮ, ᱟᱯᱮ ᱫᱚᱧ ᱜᱚᱡ ᱪᱟᱵᱟ ᱩᱛᱟᱹᱨ ᱯᱮᱭᱟ᱾" ᱛᱟᱭᱚᱢ ᱫᱚ ᱟᱠᱚ ᱠᱚ ᱵᱩᱡᱷᱟᱹᱣ ᱢᱟ ᱞᱮᱠᱟᱛᱮ, ᱟᱠᱚ ᱠᱚ ᱵᱩᱡᱷᱟᱹᱣ ᱢᱟ ᱞᱮᱠᱟᱛᱮ ᱚᱱᱟ ᱵᱷᱟᱥᱟᱛᱮ, ᱚᱱᱟ ᱞᱮᱝᱜᱩᱭᱮᱡᱽ ᱛᱮ, ᱫᱤᱠᱩ ᱞᱮᱝᱜᱩᱭᱮᱡᱽ ᱛᱮᱠᱚ ᱥᱮᱨᱮᱧ ᱠᱮᱫᱟ᱾ ᱵᱩᱡᱷᱟᱹᱣ ᱢᱟᱠᱚ, ᱵᱟᱠᱷᱟᱱ ᱠᱚ ᱜᱚᱡᱮᱫ ᱵᱚᱱ ᱫᱚ᱾ ᱵᱩᱡᱷᱟᱹᱣ ᱯᱮ ᱛᱚ? ᱢᱳᱜᱚᱞ ᱥᱟᱢᱨᱟᱡᱽᱡᱚ᱾ ᱦᱮᱸ ᱪᱮ? ᱩᱱ ᱡᱚᱦᱚᱜ ᱠᱟᱱᱟ᱾ ᱱᱟᱜᱟᱢ ᱢᱮᱱᱟᱜᱼᱟ, ᱚᱱᱟ ᱫᱚ ᱵᱤᱱ ᱪᱮᱫᱟ ᱱᱟᱦᱟᱜ ᱵᱤᱱ, ᱦᱮᱸ ᱪᱮ? ᱟᱹᱵᱤᱱ ᱡᱩᱫᱤ ᱛᱩᱱᱠᱷᱤ ᱛᱚᱞᱟᱥ ᱨᱮᱭᱟᱜ ᱵᱤᱱ ᱪᱮᱥᱴᱟᱭᱟ, ᱮᱱᱠᱷᱟᱱ ᱵᱤᱱ ᱪᱮᱫᱟ ᱱᱟᱦᱟᱜ, ᱦᱮᱸ? ᱵᱩᱡᱷᱟᱹᱣ ᱫᱟᱵᱤᱱ ᱛᱚ? ᱦᱮᱸ ᱪᱮ? ᱟᱫᱚ ᱠᱟᱹᱨᱤᱜᱟᱹᱭ ᱛᱚ ᱵᱚᱱᱮ ᱦᱟᱨᱟᱭᱞᱚ᱾ ᱦᱮᱸ ᱪᱮ? ᱠᱟᱹᱨᱤᱜᱟᱹᱭ ᱢᱟ ᱵᱩᱨᱩ ᱨᱮ ᱟᱫ ᱮᱱᱟᱭ᱾ ᱦᱮᱸ ᱪᱮ? ᱟᱫᱚ ᱟᱨᱦᱚᱸ ᱠᱚ ᱥᱮᱨᱮᱧ ᱟᱠᱟᱫ ᱱᱚᱝᱠᱟ ᱜᱮ, ᱭᱟᱹᱜᱩ ᱭᱟᱹᱜᱩ ᱠᱩᱭᱞᱤ ᱜᱟᱹᱭ, ᱛᱟᱦᱮᱸ ᱯᱤᱪᱷᱩ ᱫᱤᱱᱩᱨᱩ ᱜᱟᱹᱭ᱾ ᱢᱟᱥᱮ᱾ ᱭᱟᱹᱜᱩ ᱭᱟᱹᱜᱩ ᱫᱤᱱᱩᱨᱩ ᱜᱟᱹᱭ, ᱩᱞᱴᱟᱹ ᱠᱮᱜᱼᱟ ᱵᱚᱱ᱾ ᱭᱟᱹᱜᱩ ᱭᱟᱹᱜᱩ ᱠᱩᱭᱞᱤ ᱜᱟᱹᱭ, ᱛᱟᱦᱮᱸ ᱯᱤᱪᱷᱩ ᱫᱤᱱᱩᱨ ᱜᱟᱹᱭ᱾ ᱢᱟᱥᱮ᱾ ᱭᱟᱹᱜᱩ ᱭᱟᱹᱜᱩ ᱠᱩᱭᱞᱤ ᱜᱟᱹᱭ, ᱛᱟᱦᱮᱸ ᱯᱤᱪᱷᱩ ᱫᱤᱱᱩᱨ ᱜᱟᱹᱭ᱾ ᱦᱮᱸ ᱪᱮ? ᱰᱟᱦᱟᱨᱮ ᱛᱚ ᱞᱤᱞᱚ ᱫᱤᱱᱩᱨ ᱜᱟᱹᱭ᱾ ᱰᱟᱦᱟᱨᱮ ᱛᱚ ᱞᱤᱞᱚ ᱫᱤᱱᱩᱨ ᱜᱟᱹᱭ᱾ ᱱᱚᱰᱮ ᱫᱚ ᱞᱮᱠᱟ, ᱭᱟᱹᱜᱩ ᱭᱟᱹᱜᱩ ᱠᱩᱭᱞᱤ ᱜᱟᱹᱭ, ᱛᱟᱦᱮᱸ ᱯᱤᱪᱷᱩ ᱫᱤᱱᱩᱨ ᱜᱟᱹᱭ᱾ ᱭᱟᱹᱜᱩ ᱭᱟᱹᱜᱩ ᱠᱩᱭᱞᱤ ᱜᱟᱹᱭ, ᱛᱟᱦᱮᱸ ᱯᱤᱪᱷᱩ ᱫᱤᱱᱩᱨ ᱜᱟᱹᱭ, ᱰᱟᱦᱟᱨᱮ ᱛᱚ ᱞᱤᱞᱚ ᱫᱤᱱᱩᱨ ᱜᱟᱹᱭ᱾ ᱩᱱᱤ ᱜᱩᱯᱤ ᱠᱟᱹᱱᱦᱟᱹᱭ, ᱡᱟᱦᱟᱸᱭ ᱪᱮ ᱞᱤᱴᱟᱹ ᱜᱚᱸᱥᱟᱭ ᱨᱩᱯ ᱛᱮ ᱪᱟᱞᱟᱣ ᱟᱠᱟᱱᱟᱭ, ᱢᱟᱱᱮ ᱞᱤᱴᱟᱹ ᱜᱚᱸᱥᱟᱭ ᱜᱮ ᱜᱩᱯᱤ ᱠᱟᱹᱱᱦᱟᱹᱭ ᱨᱩᱯ ᱛᱮ ᱪᱟᱞᱟᱣ ᱟᱠᱟᱱᱟᱭ᱾ ᱭᱟᱹᱜᱩ ᱭᱟᱹᱜᱩ ᱠᱩᱭᱞᱤ ᱜᱟᱹᱭ, ᱛᱟᱦᱮᱸ ᱯᱤᱪᱷᱩ ᱫᱤᱱᱩᱨ ᱜᱟᱹᱭ, ᱰᱟᱦᱟᱨᱮ ᱛᱚ ᱞᱤᱞᱚ ᱫᱤᱱᱩᱨ ᱜᱟᱹᱭ᱾ ᱢᱟᱱᱮ ᱟᱹᱜᱩ ᱫᱚᱭ ᱟᱹᱜᱩᱭ ᱠᱟᱱᱟ ᱠᱩᱭᱞᱤ ᱜᱟᱹᱭ᱾ ᱠᱩᱭᱞᱤ ᱜᱟᱹᱭ ᱫᱚ ᱚᱠᱚᱭ? ᱯᱮᱴᱷᱟᱲ ᱦᱚᱯᱚᱱ, ᱡᱟᱦᱟᱸᱭ ᱢᱤᱦᱩ ᱡᱟᱱᱟᱢ ᱟᱠᱟᱱᱟ᱾ ᱫᱤᱱᱩᱨ ᱜᱟᱹᱭ ᱦᱚᱯᱚᱱ, ᱡᱟᱦᱟᱸᱭ ᱫᱤᱱᱩ ᱟᱠᱟᱫᱮᱭᱟ, ᱢᱤᱫᱴᱟᱝ ᱢᱤᱦᱩ, ᱦᱮᱸ ᱪᱮ? ᱩᱱᱤ ᱫᱚ ᱠᱩᱭᱞᱤ ᱜᱟᱹᱭ᱾ ᱯᱮᱴᱷᱟᱲ ᱠᱟᱱᱟᱭ, ᱜᱟᱹᱭ ᱦᱚᱯᱚᱱ ᱠᱟᱱᱟᱭ, ᱩᱱᱤ ᱟᱹᱜᱩᱭᱮ ᱠᱟᱱᱟᱭ᱾ ᱮᱱᱠᱷᱟᱱ ᱩᱱᱤ ᱦᱚᱯᱚᱱ ᱡᱚᱠᱷᱚᱱᱮ ᱞᱟᱜᱟ ᱟᱹᱜᱩᱭᱮ ᱠᱟᱱᱟ, ᱫᱤᱱᱩᱨ ᱜᱟᱹᱭ, ᱢᱟᱱᱮ ᱩᱱᱤ ᱡᱟᱦᱟᱸᱭ ᱜᱟᱹᱭ, ᱩᱱᱤ ᱠᱩᱭᱞᱤ ᱜᱟᱹᱭ ᱟᱡ ᱟᱭᱳ ᱫᱚ ᱛᱟᱦᱮᱸ ᱯᱤᱪᱷᱩ, ᱢᱟᱱᱮ ᱢᱮᱱᱟᱭᱟ ᱛᱟᱭᱚᱢ ᱨᱮ, ᱯᱟᱸᱡᱟ ᱟᱹᱜᱩ ᱟᱠᱟᱫᱮᱭᱟ᱾ ᱛᱟᱦᱮᱸ ᱯᱤᱪᱷᱩ ᱫᱤᱱᱩᱨ ᱜᱟᱹᱭ᱾ ᱯᱤᱪᱷᱩ ᱛᱟᱭᱚᱢ ᱨᱮᱫᱚ ᱩᱱᱤ ᱫᱤᱱᱩᱨ ᱜᱟᱹᱭ ᱢᱮᱱᱟᱭᱟ᱾ ᱭᱟᱹᱜᱩ ᱭᱟᱹᱜᱩ ᱠᱩᱭᱞᱤ ᱜᱟᱹᱭ, ᱛᱟᱦᱮᱸ ᱯᱤᱪᱷᱩ ᱫᱤᱱᱩᱨ ᱜᱟᱹᱭ, ᱰᱟᱦᱟᱨᱮ ᱛᱚ ᱞᱤᱞᱚ ᱫᱤᱱᱩᱨ ᱜᱟᱹᱭ᱾ ᱛᱟᱭᱚᱢ ᱰᱟᱦᱟᱨ ᱰᱟᱦᱟᱨ ᱛᱮᱫᱚ ᱤᱫᱤ ᱠᱮᱫ ᱠᱚᱣᱟᱭ ᱩᱱᱠᱩ ᱫᱤᱱᱩᱨ ᱜᱟᱹᱭ ᱛᱮ, ᱫᱤᱱᱩᱨ ᱜᱟᱹᱭ ᱠᱚ ᱞᱟᱜᱟ ᱤᱫᱤ ᱠᱮᱫ ᱠᱚᱣᱟᱭ᱾ ᱵᱩᱡᱷᱟᱹᱣ ᱱᱟᱵᱤᱱ? ᱦᱮᱸ ᱪᱮ? ᱛᱚ ᱚᱱᱟᱛᱮ ᱚᱱᱠᱟ ᱠᱚ ᱥᱮᱨᱮᱧᱟ᱾ ᱟᱫᱚ ᱛᱟᱭᱚᱢ ᱩᱱᱤ ᱜᱩᱯᱤ ᱠᱟᱹᱱᱦᱟᱹᱭ ᱜᱤᱫᱽᱨᱟᱹ ᱪᱮᱫ ᱠᱚ ᱢᱮᱛᱟᱭ ᱠᱟᱱᱟ? ᱚᱱᱟ ᱥᱮᱨᱮᱧ ᱢᱮᱱᱟᱜᱼᱟ᱾ ᱱᱟ ᱠᱟᱸᱫᱚ, ᱱᱟ ᱠᱟᱸᱫᱚ, ᱱᱟ ᱠᱟᱸᱫᱚ ᱵᱟᱜᱞᱟ ᱵᱮᱴᱟ᱾ ᱢᱟᱥᱮ᱾ ᱱᱟ ᱠᱟᱸᱫᱚ, ᱱᱟ ᱠᱟᱸᱫᱚ, ᱱᱟ ᱠᱟᱸᱫᱚ ᱨᱮ ᱵᱟᱜᱞᱟ ᱵᱮᱴᱟ᱾ ᱠᱟᱹᱨᱤ ᱜᱟᱹᱭ ᱛᱚ ᱵᱚᱱᱮ ᱦᱟᱨᱟ ᱦᱟᱭᱞᱚ᱾ ᱢᱟᱥᱮ᱾ ᱠᱟᱹᱨᱤ ᱜᱟᱹᱭ ᱛᱚ ᱵᱚᱱᱮ ᱦᱟᱨᱟ ᱢᱮᱛᱟᱭ ᱠᱟᱱᱟ ᱠᱚ, "ᱟᱞᱚᱢ ᱨᱟᱜᱟ, ᱟᱞᱚᱢ ᱨᱟᱜᱟ ᱜᱩᱯᱤ ᱜᱤᱫᱽᱨᱟᱹ, ᱱᱩᱭ ᱠᱟᱹᱨᱤ ᱜᱟᱹᱭ ᱫᱚ ᱵᱩᱨᱩ ᱨᱮᱜᱮ ᱟᱫ ᱞᱮᱱᱟᱭ᱾" ᱦᱮᱸ ᱪᱮ? ᱱᱩᱭ ᱠᱟᱹᱨᱤ ᱜᱟᱹᱭ ᱫᱚ ᱵᱩᱨᱩ ᱨᱮᱜᱮ ᱟᱫ ᱞᱮᱱᱟᱭ᱾ ᱦᱮᱸ ᱪᱮ? ᱟᱫᱚ ᱚᱱᱠᱟᱭ ᱟᱫ ᱞᱮᱱᱟ᱾ ᱪᱮᱫ ᱞᱮᱠᱟᱨᱮ ᱟᱫ ᱞᱮᱱᱟᱭ? ᱮᱱᱟᱝ ᱤᱧ ᱞᱟᱹᱭᱟᱫ ᱵᱤᱱ, ᱟᱵᱚᱨᱮᱱ ᱦᱟᱯᱲᱟᱢ ᱠᱚ ᱢᱟᱹᱱᱢᱤ ᱠᱟᱱᱟ ᱠᱚ ᱥᱟᱹᱨᱤ, ᱮᱠᱮᱱ ᱫᱟᱹᱱᱢᱤ ᱞᱮᱠᱟ ᱢᱟᱹᱱ ᱜᱟᱹᱭ ᱠᱚᱠᱚ ᱮᱢᱟᱫ ᱠᱚᱣᱟ, ᱵᱟᱝ ᱠᱚ ᱴᱷᱤᱠᱟᱹ ᱫᱟᱲᱮᱭᱟᱜ ᱠᱚᱣᱟ᱾ ᱚᱠᱚᱭ ᱠᱟᱱᱟᱭ ᱫᱤᱱᱩ ᱜᱟᱹᱭ, ᱚᱠᱚᱭ ᱠᱟᱱᱟᱭ ᱥᱤᱨᱟᱹ ᱜᱟᱹᱭ, ᱚᱠᱚᱭ ᱠᱟᱱᱟᱭ ᱢᱩᱰᱨᱤ ᱜᱟᱹᱭ, ᱚᱠᱚᱭ ᱠᱟᱱᱟᱭ ᱠᱩᱭᱞᱤ ᱜᱟᱹᱭ, ᱵᱟᱝ ᱠᱚ ᱴᱷᱤᱠᱟᱹ ᱞᱮᱫ ᱠᱚᱣᱟ᱾ ᱟᱹᱰᱤ ᱠᱚ ᱠᱚᱪᱞᱚᱱ ᱠᱮᱫ ᱠᱚᱣᱟ᱾ ᱟᱨ ᱚᱠᱚᱭ ᱠᱟᱱᱟᱭ ᱠᱟᱹᱨᱤ ᱜᱟᱹᱭ, ᱵᱟᱝ ᱠᱚ ᱴᱷᱤᱠᱟᱹ ᱞᱮᱫ ᱠᱚᱣᱟ᱾ ᱢᱟᱹᱱ ᱢᱚᱨᱡᱟᱫᱟ ᱜᱟᱹᱭᱟᱜ ᱪᱤᱞᱤ ᱦᱚᱸ ᱵᱟᱝ ᱠᱚ ᱴᱷᱤᱠᱟᱹ ᱫᱟᱲᱮᱭᱟᱜ ᱛᱟᱦᱮᱸᱫ᱾ ᱟᱹᱰᱤ ᱡᱳᱨ ᱠᱚ ᱥᱟᱛᱟᱣ ᱠᱮᱫ ᱠᱚᱣᱟ, ᱟᱹᱰᱤ ᱡᱳᱨ ᱠᱚ ᱥᱟᱥᱚᱱ ᱠᱮᱫ ᱠᱚᱣᱟ᱾ ᱩᱱᱠᱩ ᱟᱹᱯᱱᱟᱹᱛ ᱨᱮᱠᱚ ᱚᱴᱟᱝ ᱠᱮᱜᱼᱟ᱾ ᱚᱠᱚᱭ ᱦᱚᱸ ᱥᱩᱞᱩᱠ ᱨᱮ ᱵᱟᱝ ᱠᱚ ᱫᱚᱦᱚᱭᱮᱫ ᱠᱚᱣᱟ᱾ ᱛᱟᱭᱚᱢ ᱫᱚ ᱡᱟᱦᱮᱨ ᱞᱚᱠᱠᱷᱤ ᱟᱹᱲᱤᱥ ᱮᱱᱟᱭ, ᱩᱱᱠᱩᱭ ᱟᱫ ᱠᱮᱫ ᱠᱚᱣᱟ, ᱧᱤᱨ ᱮᱱᱟ ᱠᱚ, ᱧᱤᱨ ᱮᱱᱟ ᱠᱚ᱾ ᱚᱱᱟ ᱪᱤᱠᱟᱹ ᱱᱤᱛᱚᱜ ᱦᱚᱸ ᱜᱟᱹᱭ ᱫᱟᱬᱟ ᱥᱮᱨᱮᱧ ᱨᱮ ᱢᱮᱱᱟᱜᱼᱟ, ᱡᱟᱦᱟᱸᱭ ᱜᱟᱹᱭ ᱮ ᱰᱷᱤᱞᱟᱹᱣ ᱮᱭᱟ, ᱞᱚᱠᱠᱷᱤ ᱵᱟᱭ ᱥᱟᱦᱟᱣ ᱮᱭᱟ, ᱡᱟᱦᱟᱸᱭ ᱵᱤᱛᱠᱤᱞ ᱰᱷᱤᱞᱟᱹᱣ ᱮᱭᱟᱭ, ᱫᱩᱠ ᱮ ᱵᱩᱡᱷᱟᱹᱣᱟ᱾ ᱵᱤᱛᱠᱤᱞ ᱫᱚ ᱩᱱᱤ ᱡᱟᱦᱟᱸᱭ ᱫᱤᱱᱩᱨ ᱜᱟᱹᱭ᱾ ᱦᱮᱸ ᱪᱮ? ᱡᱟᱦᱟᱸᱭ ᱜᱟᱹᱭ ᱮ ᱰᱷᱤᱞᱟᱹᱣ ᱩᱱᱤ ᱫᱚ ᱫᱩᱠ ᱮ ᱵᱩᱡᱷᱟᱹᱣᱟ᱾ ᱵᱩᱡᱷᱟᱹᱣ ᱥᱮ? ᱮᱱᱠᱷᱟᱱ ᱡᱟᱦᱟᱸᱭ ᱟᱨ ᱩᱱᱤ ᱰᱷᱤᱞᱟᱹᱣ-ᱮᱭᱟᱭ, ᱞᱩᱠᱷᱤ ᱵᱟᱭ ᱥᱟᱦᱟᱣᱮᱭᱟ, ᱢᱟᱱᱮ ᱩᱱᱤ ᱫᱚ ᱨᱮᱸᱜᱮᱡᱚᱜᱼᱟ, ᱦᱩᱲᱩ ᱪᱟᱣᱞᱮ ᱵᱟᱭ ᱟᱨᱡᱟᱣ ᱫᱟᱲᱮᱭᱟᱜᱼᱟ, ᱫᱷᱚᱱ ᱥᱚᱢᱯᱚᱛᱤ ᱦᱤᱡᱩᱜᱼᱟ, ᱚᱠᱟ ᱥᱮᱫ ᱪᱚ ᱚᱴᱟᱝ ᱪᱟᱞᱟᱜᱼᱟ᱾ ᱚᱱᱟᱛᱮ ᱵᱟᱯᱮ ᱧᱮᱞ ᱟᱠᱟᱫ ᱠᱚᱣᱟ, ᱡᱟᱦᱟᱸᱭ ᱜᱮ ᱢᱤᱫᱴᱟᱝ ᱟᱱᱮᱡ ᱫᱷᱟᱱᱮᱡ ᱮ ᱪᱟᱹᱠᱨᱤ ᱢᱟ, ᱡᱟᱦᱟᱸᱭ ᱜᱮ ᱟᱱᱮᱡ ᱫᱷᱟᱱᱮᱡ ᱮ ᱪᱟᱥᱵᱟᱥ ᱢᱟ, ᱤᱠᱷᱟᱹᱱ ᱪᱮᱦᱨᱟ ᱫᱚ ᱥᱩᱠ ᱨᱮ ᱵᱟᱠᱚ ᱪᱚᱲᱟᱣᱟ᱾ ᱫᱤᱱ ᱜᱮ ᱡᱮᱨᱢᱮ ᱴᱮᱠᱮᱨ ᱠᱚ ᱛᱟᱦᱮᱱᱟ, ᱫᱤᱱ ᱜᱮ ᱨᱩᱣᱟᱹ ᱨᱟᱵᱟᱝ ᱜᱮ ᱡᱟᱜ ᱧᱟᱢ ᱠᱚᱣᱟ, ᱫᱤᱱ ᱜᱮ ᱱᱟᱱᱟ ᱯᱤᱲᱟᱹ ᱜᱮ ᱧᱟᱢ ᱠᱚᱣᱟ᱾ ᱤᱠᱷᱟᱹᱱ ᱡᱟᱦᱟᱸᱭ ᱞᱩᱠᱷᱤ ᱥᱟᱦᱟᱣᱮᱭᱟᱭ, ᱡᱟᱦᱟᱸᱭ ᱡᱟᱦᱮᱨ ᱞᱩᱠᱷᱤ ᱥᱟᱦᱟᱣᱮᱭᱟᱭ, ᱡᱟᱦᱟᱸᱭ ᱜᱟᱹᱭ ᱠᱚ ᱵᱟᱭ ᱦᱤᱞᱟᱹᱣ ᱠᱚᱣᱟ, ᱡᱟᱦᱟᱸᱭ ᱜᱟᱹᱭᱮ ᱥᱮᱵᱟ ᱠᱚᱣᱟ, ᱩᱱᱤ ᱫᱚ ᱠᱚᱢᱮ ᱧᱟᱢᱟ ᱥᱟᱹᱨᱤ, ᱤᱠᱷᱟᱹᱱ ᱟᱡᱟᱜ ᱥᱩᱠ ᱛᱮ ᱡᱤᱣᱤ ᱛᱟᱭ ᱫᱚ ᱠᱷᱟᱸᱰᱟᱣᱟ᱾ ᱦᱚᱥᱚ ᱠᱷᱩᱥᱤ, ᱨᱟᱹᱥᱠᱟᱹ ᱨᱟᱹᱥᱠᱤ, ᱞᱟᱸᱫᱟ ᱞᱟᱸᱫᱟ ᱛᱮ ᱫᱤᱱ ᱛᱟᱭ ᱫᱚ ᱠᱷᱟᱸᱰᱟᱣᱟ, ᱫᱩᱠ ᱫᱚ ᱵᱟᱭ ᱵᱩᱡᱷᱟᱹᱣᱟ᱾ ᱟᱫᱚ ᱩᱱᱤ ᱢᱟᱭ ᱧᱤᱨ ᱟᱠᱟᱱᱟ, ᱧᱤᱨ ᱟᱠᱟᱱ ᱵᱮᱲᱟ ᱨᱮ ᱟᱭᱳ ᱫᱚ ᱩᱱᱤ, ᱦᱮᱸ ᱪᱮ, ᱩᱱᱤ ᱟᱭᱳ ᱫᱚ ᱚᱠᱟᱭ ᱪᱟᱞᱟᱣ ᱠᱟᱱᱟ? ᱠᱟᱹᱨᱤ ᱜᱟᱹᱭ ᱪᱩᱢᱟᱹᱲᱟᱭ ᱵᱚᱞᱚ, ᱥᱚᱨᱤ, ᱦᱳᱭ, ᱩᱱᱤ ᱫᱤᱱᱩᱨ ᱜᱟᱹᱭ ᱪᱩᱢᱟᱹᱲᱟᱭ ᱪᱟᱞᱟᱣ ᱟᱠᱟᱱᱟ ᱜᱚᱲᱟ ᱫᱩᱣᱟᱹᱨ ᱛᱮ, ᱧᱮᱞᱮ ᱠᱟᱱᱟᱭ ᱫᱚ ᱵᱟᱹᱱᱩᱜ ᱮᱭᱟ᱾ ᱚᱱᱮ ᱩᱱ ᱡᱚᱦᱚᱜ ᱮᱱᱠᱷᱟᱱ ᱪᱮᱫ ᱮ ᱥᱮᱨᱮᱧ ᱟᱠᱟᱫ ᱩᱱᱤ ᱟᱭᱳ ᱦᱚᱲ? ᱚᱱᱟᱧ ᱞᱟᱹᱭ ᱟᱵᱤᱱᱟ᱾ ᱛᱟᱦᱟᱨᱮ ᱛᱟ ᱱᱟᱱᱟ ᱛᱟᱨᱟᱱᱟ, ᱛᱟᱦᱟᱨᱮ ᱛᱟ ᱱᱟᱱᱟ ᱦᱚ᱾ ᱮᱦᱚᱵ ᱨᱮᱫᱚ ᱱᱚᱝᱠᱟ, ᱦᱮᱸ ᱪᱮ? ᱢᱟᱥᱮ ᱛᱟᱦᱟᱸ ᱨᱮ ᱛᱟᱭ ᱵᱤᱱ, ᱪᱮᱫ ᱵᱤᱱ? ᱛᱟᱦᱟᱸ ᱨᱮ ᱛᱟ, ᱱᱟ, ᱱᱟ, ᱛᱟᱨᱟ, ᱱᱟ᱾ ᱛᱟᱦᱟᱸ ᱨᱮ ᱛᱟ, ᱱᱟ, ᱱᱟ, ᱨᱮ᱾ ᱛᱟᱦᱟᱸ ᱨᱮ ᱛᱟ, ᱱᱟ, ᱱᱟ, ᱛᱟᱨᱟ, ᱱᱟ, ᱜᱮ᱾ ᱨᱮᱭᱟᱲ ᱛᱮ ᱠᱷᱩᱵ ᱦᱩᱭᱩᱜ ᱠᱟᱱᱟ᱾ ᱩᱱᱤ ᱟᱭᱳ ᱦᱚᱲ ᱥᱮᱨᱮᱧ ᱟᱠᱟᱫᱼᱟᱭ, ᱩᱱᱤ ᱟᱭᱳ ᱧᱮᱞ ᱠᱮᱫᱮᱭᱟᱭ ᱜᱟᱹᱭ ᱢᱟ ᱵᱟᱹᱱᱩᱜ ᱮᱭᱟ ᱚᱲᱟᱜ ᱨᱮ᱾ ᱦᱮᱸ ᱪᱮ? ᱥᱮᱨᱮᱧ ᱟᱠᱟᱫ ᱱᱚᱝᱠᱟ, ᱜᱷᱚᱨᱮ ᱛᱚ ᱞᱚᱦᱚᱜᱚᱱᱟᱭᱚ, ᱜᱩᱦᱟᱞᱮ ᱛᱚᱭᱚ ᱵᱚᱞᱟ ᱡᱮ᱾ ᱮᱴᱟᱜ ᱨᱤᱧ ᱮᱦᱚᱵ ᱟᱵᱤᱱᱟ, ᱱᱚᱝᱠᱟ ᱢᱮᱱᱟᱜᱼᱟ᱾ ᱮᱠᱮ ᱢᱩᱴᱷᱟᱹ ᱫᱷᱩᱵᱤ ᱛᱟᱥᱟᱫ, ᱮᱠᱮ ᱢᱩᱴᱷᱟᱹ ᱟᱫᱚᱣᱟ ᱪᱟᱣᱞᱮ᱾ ᱠᱟᱹᱨᱤ ᱜᱟᱹᱭ ᱛᱚ ᱱᱟᱪᱩᱢᱟᱹᱲᱟ ᱡᱮ᱾ ᱮᱦᱚᱵ ᱠᱷᱚᱱ ᱵᱚᱱ ᱥᱮᱨᱮᱧᱟ, ᱦᱮᱸ ᱪᱮ? ᱮᱦᱚᱵ ᱫᱚ ᱚᱸᱰᱮ ᱜᱮ᱾ ᱜᱷᱚᱨᱮ ᱛᱚ ᱞᱚᱦᱚᱜᱚᱱᱟᱭᱚ, ᱜᱩᱦᱟᱞᱮ ᱛᱚᱭᱚ ᱵᱚᱞᱟ ᱡᱮ᱾ ᱢᱟᱥᱮ ᱥᱮᱨᱮᱧ ᱵᱤᱱ, ᱥᱮᱨᱮᱧ ᱵᱤᱱ᱾ ᱜᱷᱚᱨᱮ ᱛᱚ ᱞᱚᱦᱚᱜᱚᱱᱟᱭᱚ, ᱜᱩᱦᱟᱞᱮ ᱛᱚᱭᱚ ᱵᱚᱞᱟ ᱡᱮ᱾ ᱮᱠᱮ ᱢᱩᱴᱷᱟᱹ ᱫᱷᱩᱵᱤ ᱛᱟᱥᱟ᱾ ᱥᱮᱨᱮᱧ ᱵᱤᱱ᱾ ᱮᱠᱮ ᱢᱩᱴᱷᱟᱹ ᱫᱷᱩᱵᱤ ᱛᱟᱥᱟ᱾ ᱮᱠᱮ ᱢᱩᱴᱷᱟᱹ ᱟᱫᱚᱣᱟ ᱪᱟᱣᱞᱮ᱾ ᱥᱮᱨᱮᱧ ᱵᱤᱱ᱾ ᱮᱠᱮ ᱢᱩᱴᱷᱟᱹ ᱟᱫᱚᱣᱟ ᱪᱟᱣᱞᱮ᱾ ᱠᱟᱹᱨᱤ ᱜᱟᱹᱭ ᱛᱚ ᱱᱟᱪᱩᱢᱟᱹᱲᱟ ᱡᱮ᱾ ᱠᱟᱹᱨᱤ ᱜᱟᱹᱭ ᱛᱚ ᱱᱟᱪᱩᱢᱟᱹᱲᱟ ᱡᱮ᱾ ᱦᱮᱸ ᱪᱮ? ᱟᱭᱳᱭ ᱪᱟᱞᱟᱣ ᱟᱠᱟᱱᱟ, ᱢᱮᱱᱟᱭ, ঘরে তো লোক নাই, গুহালে তো অবলা যে। ᱚᱲᱟᱜ ᱨᱮᱢᱟ ᱦᱚᱲ ᱢᱮᱱᱟᱜ ᱠᱚᱣᱟ, ᱤᱠᱷᱟᱹᱱ ᱜᱚᱲᱟ ᱨᱮᱢᱟ ᱚᱵᱚᱞᱟ, ᱰᱟᱹᱝᱨᱤ ᱢᱮᱱᱟᱜ ᱟᱠᱟᱫ ᱠᱚᱣᱟ, ᱜᱟᱹᱭ ᱠᱚ ᱢᱮᱱᱟᱜ ᱟᱠᱟᱫ ᱠᱚᱣᱟ, ᱢᱤᱦᱩ ᱠᱚ ᱢᱮᱱᱟᱜ ᱟᱠᱟᱫ ᱠᱚᱣᱟ᱾ ᱚᱵᱚᱞᱟ, ᱡᱟᱦᱟᱸᱭ ᱵᱟᱠᱚ ᱨᱚᱲᱟ, ᱚᱵᱚᱞᱟ᱾ ᱦᱮᱸ ᱪᱮ? ᱚᱵᱚᱞᱟ ᱡᱮ᱾ ᱦᱮᱸ ᱪᱮ? এক মুঠো আদোয়া চাউলে, এক মুঠো ᱫᱷᱩᱵᱤ ᱛᱟᱥᱮ, ᱠᱟᱹᱨᱤᱜᱟᱹᱭ ᱛᱚ না চিᱱᱦᱟᱹ᱾ ᱱᱟᱣᱟ ᱦᱟᱴᱟᱜ ᱨᱮ ᱟᱫᱣᱟ ᱪᱟᱣᱞᱮ, ᱚᱱᱟᱨᱮ ᱫᱷᱩᱵᱤ ᱛᱟᱥᱟᱫ, ᱦᱮᱸ, ᱛᱟᱨᱯᱚᱨᱮ ᱟᱨᱦᱚᱸ ᱦᱚᱞᱚᱝ ᱰᱩᱸᱵᱩᱜ, ᱜᱩᱨᱤᱡ ᱰᱩᱸᱵᱩᱜ, ᱚᱱᱟ ᱪᱮᱛᱟᱱ ᱨᱮ ᱫᱤᱣᱲᱟ ᱵᱟᱹᱛᱤ᱾ ᱪᱟᱞᱟᱣ ᱟᱠᱟᱱᱟᱭ ᱡᱮ ᱜᱟᱹᱭᱤᱧ ᱪᱩᱢᱟᱹᱲᱟᱭᱟ ᱢᱮᱱᱛᱮ, ᱤᱠᱷᱟᱹᱱ ᱵᱟᱭ ᱪᱩᱢᱟᱹᱲᱟ ᱞᱮᱫᱟ᱾ ᱪᱮᱫ ᱠᱷᱟᱹᱛᱤᱨ ᱵᱟᱭ ᱪᱩᱢᱟᱹᱲᱟ ᱞᱮᱫᱮᱭᱟ? ᱠᱟᱹᱨᱤᱜᱟᱹᱭ ᱢᱟ ᱧᱤᱨ ᱟᱠᱟᱱ ᱵᱟᱹᱱᱩᱜ ᱮ ᱜᱚᱲᱟ ᱨᱮᱢᱟ᱾ ᱠᱟᱹᱨᱤᱜᱟᱹᱭ ᱛᱚ ᱱᱟ ᱪᱩᱢᱟᱹᱲᱟ ᱞᱮᱫᱮ, ᱠᱟᱹᱨᱤᱜᱟᱹᱭ ᱢᱟ ᱵᱟᱭ ᱪᱩᱢᱟᱹᱲᱟ ᱞᱮᱫᱮᱭᱟ᱾ ᱮ ᱵᱟᱪᱷᱟ, ᱚᱠᱟᱭᱮᱱᱟᱭ ᱠᱟᱹᱨᱤᱜᱟᱹᱭ ᱫᱚ? ᱱᱚᱣᱟ ᱫᱷᱟᱹᱨᱛᱤ ᱨᱮ ᱡᱚᱛᱚ ᱠᱷᱚᱱ ᱢᱤᱫᱴᱟᱝ ᱡᱤᱱᱤᱥ, ᱚᱱᱟᱜᱮ ᱱᱤᱨᱟᱹᱭ ᱡᱤᱱᱤᱥ ᱢᱮᱱᱟᱜᱼᱟ, ᱜᱟᱹᱭ ᱜᱩᱨᱤᱡ᱾ ᱩᱭᱦᱟᱹᱨ ᱫᱚᱦᱚ ᱠᱟᱜ ᱵᱤᱱ, ᱱᱚᱣᱟ ᱫᱷᱟᱹᱨᱛᱤ ᱨᱮ, ᱡᱮᱜᱮᱛ ᱨᱮ ᱡᱚᱛᱚ ᱠᱷᱚᱱ ᱱᱤᱨᱟᱹᱭ ᱡᱤᱱᱤᱥ ᱫᱚ ᱚᱱᱟᱜᱮ ᱠᱟᱱᱟ, ᱜᱟᱹᱭ ᱜᱩᱨᱤᱡ᱾ ᱪᱮᱫ? ᱜᱟᱹᱭ ᱜᱩᱨᱤᱡ᱾ ᱟᱫᱣᱟ ᱪᱟᱣᱞᱮ᱾ ᱟᱫᱣᱟ ᱪᱟᱣᱞᱮ᱾ ᱫᱷᱩᱵᱤ ᱛᱟᱥᱟᱫ᱾ ᱫᱷᱩᱵᱤ ᱛᱟᱥᱟᱫ᱾ ᱦᱚᱞᱚᱝ ᱜᱩᱸᱰᱟᱹ᱾ ᱦᱚᱞᱚᱝ ᱜᱩᱸᱰᱟᱹ᱾ ᱥᱟᱨᱡᱚᱢ ᱥᱟᱠᱟᱢ᱾ ᱥᱟᱨᱡᱚᱢ ᱥᱟᱠᱟᱢ᱾ ᱵᱟᱥ, ᱡᱚᱛᱚ ᱠᱷᱚᱱ ᱱᱤᱨᱟᱹᱭ ᱡᱤᱱᱤᱥ ᱫᱚ ᱱᱚᱣᱟ ᱜᱮ᱾ ᱡᱩᱫᱤ ᱜᱟᱹᱭ ᱜᱩᱨᱤᱡ ᱞᱮᱠᱟ ᱱᱤᱨᱟᱹᱭᱮᱢ ᱛᱟᱦᱮᱱᱟ, ᱮᱱᱠᱷᱟᱱ ᱫᱚ ᱟᱢ ᱫᱚ ᱫᱷᱚᱨᱢᱚ ᱴᱷᱟᱹᱠᱩᱨ ᱟᱨ ᱵᱟᱝᱠᱷᱟᱱ ᱡᱟᱦᱮᱨ ᱞᱩᱠᱷᱤ, ᱡᱟᱦᱮᱨ ᱮᱨᱟ, ᱡᱟᱦᱮᱨ ᱵᱚᱸᱜᱟ ᱠᱚ ᱛᱷᱩᱢ ᱟᱨ ᱵᱟᱝ ᱚᱢᱚᱝ ᱠᱚ ᱮᱢᱟ᱾ ᱚᱢᱚᱝ ᱢᱟᱱᱮ ᱵᱚᱨᱚ᱾ ᱵᱚᱨᱚ ᱢᱟᱱᱮ ᱩᱲᱤᱭᱟᱹ ᱛᱮᱠᱚ ᱢᱮᱱᱟ ᱵᱚᱨᱚ, ᱫᱤᱠᱩ ᱛᱮᱠᱚ ᱵᱚᱨᱚ᱾ ᱢᱟᱱᱮ ᱪᱟᱸᱫᱚ ᱵᱚᱸᱜᱟ ᱡᱟᱦᱟᱸᱭ ᱛᱷᱩᱢ ᱛᱮ ᱫᱟᱲᱮ ᱮᱢᱟᱢᱟ, ᱡᱟᱦᱟᱸ ᱪᱟᱸᱫᱚ ᱵᱚᱸᱜᱟ ᱡᱟᱦᱟᱸ ᱫᱟᱲᱮ ᱮᱢᱟᱢᱟᱭ, ᱚᱱᱟᱜᱮ ᱵᱚᱨᱚ ᱫᱚ᱾ ᱵᱩᱡᱷᱟᱹᱣ ᱮᱱᱟ? ᱚᱱᱟᱜᱮ ᱚᱢᱚᱝ ᱫᱚ᱾ ᱦᱮᱸ ᱪᱮ? ᱛᱚ ᱚᱱᱮ ᱚᱱᱟ ᱞᱮᱠᱟᱱ ᱠᱟᱛᱷᱟ᱾ ᱚᱱᱟ ᱪᱤᱠᱟ ᱛᱮᱦᱮᱧᱟᱜ ᱯᱟᱨᱟᱵᱽ ᱫᱚ ᱢᱤᱫ ᱫᱤᱱᱟᱜ ᱫᱤᱱ ᱢᱟ ᱵᱟᱝᱜᱮ, ᱯᱮ ᱢᱟᱦᱟ ᱫᱤᱱ ᱥᱚᱢᱚᱭᱚᱜ ᱫᱚᱨᱠᱟᱨ, ᱥᱚᱢᱚᱭᱚᱜ ᱫᱚᱨᱠᱟᱨ᱾ ᱛᱤᱱᱟᱹᱜ ᱫᱤᱱ? ᱟᱨ ᱫᱤᱠᱩ ᱠᱚᱫᱚ ᱞᱚᱠഷ്ᱢᱤ ᱯᱩᱡᱟᱹᱭᱟᱠᱚ, ᱪᱮᱠᱟᱭᱟᱠᱚ, ᱚᱱᱟ ᱫᱚ ᱟᱵᱚᱣᱟᱜ ᱫᱚ ᱵᱟᱝ ᱠᱟᱱᱟ᱾ ᱟᱵᱚ ᱫᱚ ᱢᱩᱨᱛᱤ ᱯᱩᱡᱟᱹ ᱫᱚ ᱵᱟᱝ ᱠᱟᱱᱟ᱾ ᱟᱵᱚ ᱫᱚ ᱥᱟᱹᱨᱤ ᱵᱚᱸᱜᱟ ᱢᱮᱱᱟᱜ ᱟᱠᱟᱫ ᱠᱚᱣᱟ, ᱥᱟᱹᱨᱤ ᱵᱚᱸᱜᱟ᱾ ᱛᱮᱦᱮᱧ ᱡᱟᱦᱮᱨ ᱨᱮ ᱵᱚᱱ ᱵᱚᱸᱜᱟᱭᱟ ᱜᱚᱴ, ᱦᱮᱸ ᱪᱮ? ᱥᱟᱹᱠᱷᱤ ᱥᱚᱵᱷᱟ ᱞᱟᱹᱜᱤᱫ ᱟᱨᱦᱚᱸ ᱡᱟᱦᱮᱨ ᱵᱩᱴᱟᱹ ᱨᱮᱵᱚᱱ ᱵᱚᱸᱜᱟ ᱠᱮᱜᱼᱟ᱾ ᱚᱸᱰᱮ ᱯᱮᱭᱟ ᱫᱷᱤᱨᱤ ᱵᱤᱱ ᱧᱮᱞ ᱞᱮᱜᱼᱟ ᱪᱮ? ᱯᱮᱭᱟ ᱫᱷᱤᱨᱤᱢ ᱧᱮᱞ ᱞᱮᱜᱼᱟ ᱪᱮ ᱟᱢ? ᱦᱳᱭ᱾ ᱟᱢ ᱡᱟᱦᱮᱨ ᱮᱢ ᱪᱟᱞᱟᱣᱟ? ᱦᱳᱭ᱾ ᱧᱮᱞ ᱞᱮᱜᱼᱟᱢ? ᱦᱮᱸ ᱪᱮ? ᱛᱟᱞᱟ ᱨᱮᱫᱚ ᱡᱟᱦᱮᱨ ᱮᱨᱟ, ᱮᱛᱚᱢ ᱥᱟᱦᱟ ᱫᱚ ᱢᱚᱬᱮ ᱠᱚ, ᱞᱮᱸᱜᱟ ᱥᱟᱦᱟ ᱫᱚ ᱞᱤᱴᱟᱹ᱾ ᱫᱷᱤᱨᱤ ᱥᱟᱢᱟᱝ ᱨᱮᱢ ᱡᱚᱦᱟᱨ ᱠᱮᱜᱼᱟ, ᱦᱮᱸ ᱪᱮ? ᱫᱷᱤᱨᱤ ᱫᱚ ᱥᱟᱹᱠᱭᱟᱹᱛ ᱠᱟᱱᱟ, ᱥᱟᱹᱠᱭᱟᱹᱛ᱾ ᱫᱷᱤᱨᱤ ᱫᱚ ᱵᱚᱸᱜᱟ ᱫᱚ ᱵᱟᱝ ᱠᱟᱱᱟ, ᱞᱮᱠᱤᱱ ᱥᱟᱹᱠᱭᱟᱹᱛ ᱠᱟᱱᱟ᱾ ᱦᱮᱸ ᱪᱮ? ᱱᱟᱭᱠᱮ ᱫᱚᱭ ᱫᱩᱲᱩᱵ ᱠᱚᱜᱼᱟ ᱫᱷᱤᱨᱤ ᱥᱟᱢᱟᱝ ᱨᱮ, ᱤᱠᱷᱟᱹᱱ ᱫᱷᱚᱨᱚᱢ ᱫᱚ ᱩᱰᱩᱠᱚᱜᱼᱟ ᱫᱷᱤᱨᱤ ᱫᱟᱱᱟᱝ ᱨᱮ᱾ ᱱᱟᱭᱠᱮ ᱫᱚᱭ ᱫᱩᱲᱩᱵ ᱠᱚᱜᱼᱟ ᱫᱷᱤᱨᱤ ᱥᱟᱢᱟᱝ ᱨᱮ, ᱤᱠᱷᱟᱹᱱ ᱫᱷᱚᱨᱚᱢ ᱫᱚ ᱩᱠᱩ ᱠᱚᱜᱼᱟ ᱫᱷᱤᱨᱤ ᱫᱟᱱᱟᱝ ᱨᱮ᱾ ᱫᱷᱤᱨᱤ ᱫᱟᱱᱟᱝ ᱨᱮ᱾ ᱚᱱᱟ ᱫᱚ ᱵᱟᱭ ᱧᱮᱞᱚᱜᱼᱟ᱾ ᱟᱱᱱᱳᱱ ᱯᱟᱣᱟᱨ᱾ ᱟᱵᱚᱣᱟᱜ ᱫᱷᱚᱨᱚᱢ ᱫᱚ ᱵᱟᱝ ᱧᱮᱞᱚᱜ ᱯᱟᱣᱟᱨ ᱠᱟᱱᱟ, ᱵᱟᱝ ᱧᱮᱞᱚᱜ ᱫᱟᱲᱮ ᱠᱟᱱᱟ᱾ ᱦᱩᱭᱱᱟ? ᱛᱚ ᱚᱱᱮ ᱚᱱᱟ ᱞᱮᱠᱟᱱ ᱠᱟᱛᱷᱟ᱾ ᱛᱮᱦᱮᱧᱟᱜ ᱫᱚ ᱤᱱᱟᱹᱜ ᱞᱟᱹᱭᱟᱫ ᱵᱤᱱᱟ, ᱟᱨᱦᱚᱸ ᱜᱟᱯᱟ ᱢᱮᱭᱟᱝ ᱦᱟᱸᱜ ᱤᱧ ᱞᱟᱹᱭ ᱟᱵᱤᱱᱟ᱾ ᱦᱮᱸ ᱪᱮ? ᱴᱷᱤᱠ ᱜᱮᱭᱟ᱾ ᱟᱫᱚ ᱡᱚᱛᱚ ᱦᱚᱲ ᱜᱮ ᱡᱩᱫᱤ ᱱᱚᱝᱠᱟ ᱟᱯᱮ ᱞᱮᱠᱟᱱ ᱚᱞᱚᱜ ᱠᱩᱲᱤ ᱜᱤᱫᱽᱨᱟᱹ ᱠᱚ, ᱠᱚᱲᱟ ᱜᱤᱫᱽᱨᱟᱹ ᱠᱚ, ᱪᱮᱫ, ᱢᱟᱱᱮ ᱚᱠᱟ ᱦᱤᱞᱳᱜ ᱫᱚ ᱪᱮᱫ ᱵᱚᱱ ᱯᱟᱨᱟᱵᱚᱜ ᱠᱟᱱᱟ, ᱚᱱᱟ ᱯᱟᱨᱟᱵᱽ ᱦᱤᱞᱳᱜ ᱜᱮ ᱢᱤᱫ ᱫᱤᱱ ᱵᱟᱵᱟ ᱥᱟᱞᱟᱜ ᱵᱟᱠᱷᱟᱱ ᱟᱭᱳ ᱥᱟᱞᱟᱜ ᱫᱩᱲᱩᱵ ᱠᱟᱛᱮ, ᱡᱚᱛᱚ ᱫᱤᱱ ᱵᱚᱱ ᱴᱤᱭᱩᱥᱚᱱᱚᱜ ᱠᱟᱱᱟ, ᱡᱚᱛᱚ ᱫᱤᱱ 12 ᱢᱟᱥ ᱨᱮᱢᱟ 365 ᱫᱤᱱ ᱯᱮ ᱴᱤᱭᱩᱥᱚᱱᱚᱜ ᱠᱟᱱᱟ ᱯᱮ, ᱦᱮᱸ ᱪᱮ? ᱤᱠᱷᱟᱹᱱ ᱯᱟᱨᱟᱵᱽ ᱦᱤᱞᱳᱜ ᱢᱤᱫ ᱫᱤᱱ, ᱰᱷᱮᱨ ᱵᱟᱝᱟ, 5 ᱢᱤᱱᱤᱴ ᱵᱟᱠᱷᱟᱱ 10 ᱢᱤᱱᱤᱴ, ᱚᱱᱟ ᱯᱟᱨᱟᱵᱽ ᱵᱟᱨᱮᱛᱮ ᱜᱟᱯᱟᱞᱢᱟᱨᱟᱣ ᱫᱚᱨᱠᱟᱨ᱾ ᱛᱮᱦᱮᱧ ᱥᱚᱨᱦᱟᱭ ᱵᱚᱱ ᱯᱟᱨᱟᱵᱚᱜ ᱠᱟᱱᱟ, ᱥᱚᱨᱦᱟᱭ ᱵᱟᱨᱮᱛᱮ 10 ᱢᱤᱱᱤᱴ ᱜᱟᱯᱟᱞᱢᱟᱨᱟᱣ ᱫᱚᱨᱠᱟᱨ ᱜᱤᱫᱽᱨᱟᱹ ᱠᱚ ᱥᱟᱞᱟᱜ᱾ ᱮᱱᱠᱷᱟᱱ ᱩᱱᱠᱩ ᱜᱤᱫᱽᱨᱟᱹ ᱠᱚ ᱴᱷᱤᱠᱟᱹᱭᱟ ᱛᱮᱦᱮᱧ ᱫᱚ ᱪᱮᱫ ᱠᱷᱟᱹᱛᱤᱨ ᱞᱮ ᱯᱟᱨᱟᱵᱚᱜ ᱠᱟᱱᱟ ᱟᱨ ᱪᱮᱫ ᱞᱮ ᱯᱟᱨᱟᱵᱚᱜ ᱠᱟᱱᱟ᱾ ᱵᱟᱦᱟ ᱵᱚᱸᱜᱟ ᱨᱮ ᱱᱚᱝᱠᱟ ᱜᱮ 10 ᱢᱤᱱᱤᱴ ᱵᱟᱵᱟ ᱥᱟᱞᱟᱜ ᱫᱩᱲᱩᱵ ᱫᱚᱨᱠᱟᱨ, ᱵᱟᱠᱷᱟᱱ ᱜᱚᱲᱚᱢ ᱦᱟᱲᱟᱢ ᱜᱚᱲᱚᱢ ᱵᱩᱰᱷᱤ ᱥᱟᱞᱟᱜ, ᱟᱨ ᱵᱟᱠᱷᱟᱱ ᱟᱭᱳ ᱥᱟᱞᱟᱜ ᱫᱩᱲᱩᱵ ᱫᱚᱨᱠᱟᱨ 10 ᱢᱤᱱᱤᱴ᱾ ᱛᱮᱦᱮᱧ ᱫᱚ ᱪᱮᱫ ᱯᱟᱨᱟᱵᱽ ᱦᱩᱭᱩᱜ ᱠᱟᱱᱟ, ᱪᱮᱫ ᱞᱟᱹᱜᱤᱫ ᱵᱚᱱ ᱯᱟᱨᱟᱵᱚᱜ ᱠᱟᱱᱟ? ᱞᱮᱠᱤᱱ ᱱᱮᱛᱟᱨ ᱠᱚ ᱟᱭᱳ ᱵᱟᱵᱟ ᱱᱤᱡᱮᱨ ᱜᱤᱫᱽᱨᱟᱹ ᱥᱟᱞᱟᱜ ᱫᱩᱲᱩᱵ ᱨᱮᱭᱟᱜ ᱥᱚᱢᱚᱭ ᱵᱟᱠᱚ ᱧᱟᱢᱟ᱾ ᱚᱱᱟᱛᱮ ᱜᱤᱫᱽᱨᱟᱹ ᱦᱚᱸᱠᱚ ᱵᱤᱴᱞᱟᱹᱦᱟᱜ ᱠᱟᱱᱟ, ᱟᱠᱚ ᱠᱩᱥᱤ ᱠᱚ ᱪᱟᱞᱟᱜ ᱠᱟᱱᱟ, ᱦᱟᱱᱛᱮ ᱱᱟᱛᱮ ᱠᱚ ᱜᱚᱦᱟᱲᱚᱜ ᱠᱟᱱᱟ᱾ ᱛᱟᱭᱚᱢ ᱫᱚ ᱜᱤᱫᱽᱨᱟᱹ ᱠᱚ ᱫᱚᱥᱮᱫ ᱠᱚᱣᱟ, ᱟᱢ ᱫᱚᱢ ᱦᱟᱱᱠᱟᱱ ᱜᱮᱭᱟ, ᱠᱟᱛᱷᱟ ᱵᱟᱢ ᱟᱸᱡᱚᱢᱟ, ᱦᱟᱱᱠᱟᱭᱮᱫᱼᱟ᱾ ᱵᱩᱡᱷᱟᱹᱣ ᱛᱟᱯᱮ ᱛᱚ? 10 ᱢᱤᱱᱤᱴ, ᱰᱷᱮᱨ ᱫᱚ ᱵᱟᱝ᱾ ᱟᱨ ᱱᱮᱛᱟᱨ ᱱᱟᱦᱟᱜ ᱜᱤᱫᱽᱨᱟᱹ ᱠᱚᱦᱚᱸ ᱮᱴᱟᱜ ᱥᱮᱫ ᱠᱚ ᱢᱚᱦᱰᱟ ᱪᱟᱞᱟᱜ ᱠᱟᱱᱟ, ᱚᱱᱟ ᱠᱷᱟᱹᱛᱤᱨ ᱛᱮ᱾ ᱟᱨ ᱡᱩᱫᱤ ᱟᱭᱳ ᱵᱟᱵᱟᱢ ᱢᱮᱛᱟ ᱠᱚᱣᱟ, ᱪᱮᱫᱟ ᱱᱟᱦᱟᱜ ᱮ, ᱪᱮᱫᱟ ᱱᱟᱦᱟᱜ ᱮ᱾ ᱞᱮᱠᱤᱱ ᱚᱞᱚᱜ ᱚᱞᱚᱜ ᱛᱮᱜᱮ ᱡᱩᱣᱟᱹᱱᱚᱜᱼᱟᱭ, ᱡᱩᱣᱟᱹᱱ ᱞᱮᱱᱠᱷᱟᱱᱮ ᱠᱩᱲᱤ ᱦᱚᱸᱭ ᱡᱟᱶᱟᱭᱚᱜᱼᱟ, ᱠᱚᱲᱟ ᱦᱚᱸ ᱵᱟᱹᱦᱩ ᱟᱹᱜᱩ ᱡᱚᱝᱟ᱾ ᱪᱮᱫᱚᱜ ᱥᱚᱢᱚᱭ ᱢᱟ ᱯᱟᱨᱚᱢᱮᱱ᱾ ᱮᱱᱠᱷᱟᱱ ᱚᱸᱰᱮ ᱜᱮ ᱴᱷᱤᱠᱟᱹ ᱫᱚᱨᱠᱟᱨ, ᱥᱟᱹᱨᱤᱜᱮ ᱡᱩᱫᱤ ᱢᱤᱫᱴᱟᱝ ᱜᱤᱫᱽᱨᱟᱹᱢ ᱫᱩᱞᱟᱹᱲᱮ ᱠᱟᱱᱟ, ᱮᱱᱠᱷᱟᱱ ᱫᱚ ᱟᱢᱟᱜ ᱥᱟᱶᱛᱟ ᱨᱮᱭᱟᱜ, ᱟᱢᱟᱜ ᱫᱷᱚᱨᱚᱢ ᱨᱮᱭᱟᱜ, ᱟᱢᱟᱜ ᱞᱟᱠᱪᱟᱨ ᱡᱚᱛᱚᱣᱟᱜ ᱮᱢ ᱞᱟᱹᱭ ᱟᱭᱟ, ᱥᱮᱬᱟᱭᱟᱢ᱾ ᱡᱩᱫᱤ ᱡᱟᱦᱟᱸᱭ ᱟᱢᱤᱡ ᱜᱤᱫᱽᱨᱟᱹ ᱡᱩᱫᱤᱢ ᱫᱩᱞᱟᱹᱲᱮ ᱠᱟᱱ ᱠᱷᱟᱱ, ᱡᱩᱫᱤ ᱟᱢᱤᱡ ᱜᱤᱫᱽᱨᱟᱹ ᱵᱟᱢ ᱫᱩᱞᱟᱹᱲᱮ ᱠᱟᱱᱟ, ᱮᱱᱠᱷᱟᱱ ᱫᱚ ᱵᱟᱢ ᱞᱟᱹᱭ ᱟᱭ ᱨᱮᱦᱚᱸ, ᱠᱟᱨᱚᱱ ᱯᱷᱤᱭᱩᱪᱚᱨ ᱨᱮ, ᱛᱟᱭᱚᱢ ᱱᱟᱝ ᱨᱮ, ᱫᱟᱨᱟᱭ ᱱᱟᱝ ᱨᱮ ᱩᱱᱤ ᱜᱤᱫᱽᱨᱟᱹ ᱫᱚ ᱟᱹᱰᱤ ᱡᱳᱨᱮ ᱦᱟᱨᱠᱮᱛᱚᱜᱼᱟ᱾ ᱥᱟᱶᱛᱟ ᱨᱮ ᱵᱟᱭ ᱪᱮᱫ ᱫᱟᱲᱮᱭᱟᱜᱼᱟ, ᱢᱚᱬᱮ ᱦᱚᱲ ᱛᱟᱞᱟ ᱨᱮ ᱞᱟᱡᱟᱣ ᱯᱟᱲᱟᱜᱼᱟᱭ, ᱫᱷᱚᱨᱚᱢ ᱛᱟᱞᱟ ᱨᱮ ᱞᱟᱡᱟᱣ ᱯᱟᱲᱟᱜᱼᱟᱭ᱾ ᱦᱮᱸ ᱪᱮ? ᱴᱷᱤᱠ᱾ ᱚᱱᱟ ᱪᱮᱠᱟ ᱩᱪᱤᱛᱚᱜ ᱞᱟᱹᱠᱛᱤ, ᱜᱮᱭᱟᱱᱚᱜ ᱞᱟᱹᱠᱛᱤ᱾ ᱟᱹᱵᱤᱱ ᱡᱚᱴᱟᱣ ᱜᱤᱫᱽᱨᱟᱹ ᱠᱚ ᱱᱚᱣᱟ ᱵᱤᱱ ᱞᱟᱹᱭ ᱟᱠᱚᱣᱟ᱾ ᱦᱮᱸ ᱪᱮ? ᱴᱷᱤᱠ᱾ ᱴᱷᱤᱠ, ᱦᱚᱸ, ᱴᱷᱤᱠ ᱢᱟ᱾ ᱛᱮᱦᱮᱧ ᱫᱚᱵᱚᱱ ᱤᱱᱠᱟᱹ ᱠᱟᱜᱼᱟ, ᱦᱮᱸ ᱪᱮ?